ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱩᱲᱟᱢᱚᱱᱤ ᱢᱩᱨᱢᱩ ᱟᱨ ᱯᱟᱱᱢᱚᱱᱤ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱯᱮᱭᱟ ᱡᱤᱞᱟᱹ ᱥᱟᱸᱜᱷᱟᱨ ᱨᱮᱭᱟᱜ ᱛᱮᱦᱮᱧ ᱫᱚᱥᱟᱨ ᱢᱟᱦᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱢᱟᱞᱫᱟ ᱨᱮ ᱥᱟᱯᱲᱟᱣ ᱟᱠᱟᱱ ᱥᱚᱨᱠᱟᱨᱤ ᱟᱠᱷᱲᱟ ᱨᱮ ᱥᱮᱞᱮᱫ ᱞᱮᱱᱟ᱾ ᱚᱱᱟ ᱟᱠᱷᱲᱟ ᱠᱷᱚᱱ ᱜᱮ ᱢᱟᱱᱚᱛᱤᱭᱟᱹ ᱢᱩᱠᱷᱭᱚᱢᱚᱱᱛᱨᱤ ᱫᱚ ᱢᱟᱱᱣᱟ ᱠᱚᱣᱟᱜ ᱛᱤᱨᱮ ᱟᱭᱢᱟ ᱞᱮᱠᱟᱱᱟᱜ ᱯᱚᱨᱤᱥᱮᱵᱟ ᱠᱚᱭ ᱪᱟᱞᱟᱫ ᱠᱚᱣᱟ᱾ ᱚᱱᱟ ᱢᱟᱲᱟᱝ ᱩᱱᱤ ᱫᱚ ᱠᱩᱢᱚᱱᱮᱭᱟᱱ ᱠᱚᱣᱟᱜ ᱡᱟᱨᱯᱟ ᱛᱮ ᱜᱚᱡ ᱟᱠᱟᱱ ᱛᱨᱤᱱᱚᱢᱩᱞ ᱠᱚᱝᱜᱨᱮᱥ ᱠᱟᱣᱩᱱᱥᱤᱞᱟᱨ ᱢᱟᱱᱚᱛᱟᱱ ᱫᱩᱞᱟᱞ ᱥᱚᱨᱠᱟᱨ ᱳᱨᱚᱯᱷ ᱵᱟᱵᱞᱟ ᱥᱚᱨᱠᱟᱨᱟᱜ ᱪᱤᱛᱟᱹᱨ ᱨᱮ ᱵᱟᱦᱟ ᱢᱟᱞᱟ ᱟᱨ ᱵᱟᱦᱟ ᱛᱷᱩᱯᱱᱟᱹ ᱟᱞᱟᱭ ᱠᱟᱛᱮ ᱢᱟᱹᱱ ᱢᱟᱱᱚᱛ ᱮ ᱥᱚᱫᱚᱨ ᱠᱮᱫᱼᱟ᱾ ᱢᱟᱱᱚᱛᱟᱱ ᱵᱟᱵᱞᱟ ᱥᱚᱨᱠᱟᱨ ᱜᱚᱡ ᱜᱷᱚᱴᱚᱱ ᱨᱮ ᱡᱟᱦᱟᱸᱭ ᱜᱮ ᱡᱚᱯᱲᱟᱣ ᱢᱮᱱᱟᱭ, ᱩᱱᱤ ᱫᱚ ᱨᱤᱦᱟᱹᱭ ᱵᱟᱭ ᱧᱟᱢᱟ ᱢᱮᱱᱛᱮ ᱦᱚᱸ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱯᱩᱥᱴᱟᱹᱣ ᱥᱟᱺᱦᱤᱡ ᱮ ᱞᱟᱹᱭ ᱟᱠᱟᱫᱼᱟ᱾ ᱯᱮᱭᱟ ᱡᱤᱞᱟᱹ ᱥᱟᱸᱜᱷᱟᱨ ᱨᱮᱭᱟᱜ ᱢᱩᱪᱟᱹᱫ ᱠᱷᱮᱯ ᱨᱮ ᱟᱡ ᱫᱚ ᱜᱟᱯᱟ ᱟᱞᱤᱯᱩᱨ ᱫᱩᱣᱟᱨ ᱨᱮᱭᱟᱜ ᱢᱟᱫᱟᱨᱤᱦᱟᱴ ᱨᱮ ᱥᱟᱯᱲᱟᱣ ᱟᱠᱟᱱ ᱢᱤᱫ ᱥᱚᱨᱠᱟᱨᱤ ᱟᱠᱷᱲᱟ ᱨᱮ ᱥᱮᱞᱮᱫᱚᱜᱼᱟ᱾ ᱠᱮᱱᱫᱨᱤᱭᱚ ᱵᱤᱨᱤᱫ ᱟᱨ ᱵᱟᱹᱱᱤᱡᱽ ᱵᱮᱯᱟᱨ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱯᱤᱡᱩᱥ ᱜᱳᱭᱮᱞ ᱫᱚ ᱛᱮᱦᱮᱧ ᱵᱮᱞᱡᱤᱭᱟᱢ ᱫᱤᱥᱚᱢ ᱨᱮᱭᱟᱜ ᱵᱨᱟᱥᱮᱞᱥ ᱨᱮ ᱥᱟᱯᱲᱟᱣ ᱟᱠᱟᱱ ᱢᱤᱫ ᱵᱟᱨ ᱯᱟᱦᱴᱟᱨᱤ ᱫᱩᱯᱲᱩᱵ ᱨᱮ ᱥᱮᱞᱮᱫ ᱟᱠᱟᱱᱟ᱾ ᱫᱩᱯᱲᱩᱵ ᱨᱮ ᱢᱟᱱᱚᱛᱟᱱ ᱜᱳᱭᱮᱞ ᱟᱨ ᱚᱱᱟ ᱫᱤᱥᱚᱢ ᱨᱤᱱᱤᱡ ᱵᱟᱹᱱᱤᱡᱽ ᱵᱮᱯᱟᱨ ᱰᱤᱯᱟᱨᱴ ᱢᱚᱱᱛᱨᱤ ᱵᱟᱨᱱᱟᱨᱰ ᱠᱩᱭᱮᱱᱴᱤᱱ ᱛᱟᱹᱠᱤᱱ ᱫᱚ ᱵᱟᱨ ᱯᱟᱦᱴᱟᱨᱤ ᱵᱟᱹᱱᱤᱡᱽ ᱵᱮᱯᱟᱨ ᱤᱫᱤ ᱠᱟᱛᱮ ᱚᱲᱮ ᱚᱲᱯᱟᱛ ᱠᱤᱱ ᱜᱟᱞᱢᱟᱨᱟᱣ ᱟᱠᱟᱫᱼᱟ᱾ ᱠᱳᱞᱠᱟᱛᱟ ᱨᱮᱭᱟᱜ ᱟᱨᱡᱤ ᱠᱚᱨ ᱦᱟᱥᱯᱟᱛᱟᱞ ᱨᱮ ᱯᱤᱡᱤᱴᱤ ᱯᱟᱹᱴᱷᱩᱣᱟᱹ ᱰᱟᱠᱛᱟᱨᱟᱜ ᱵᱷᱚᱨᱚᱢ ᱱᱟᱥᱟᱣ ᱠᱟᱛᱮ ᱜᱚᱡ ᱜᱷᱚᱴᱚᱱ ᱢᱟᱢᱞᱟ ᱨᱮ ᱥᱤᱭᱟᱞᱫᱟ ᱠᱳᱨᱴᱟᱜ ᱨᱟᱭ ᱪᱮᱞᱮᱧᱡᱽ ᱠᱟᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱦᱟᱭ ᱠᱳᱨᱴ ᱛᱮᱠᱚ ᱪᱟᱞᱟᱣ ᱮᱱᱟ᱾ ᱵᱤᱪᱟᱹᱨᱤᱭᱟᱹ ᱢᱟᱱᱚᱛᱟᱱ ᱫᱮᱵᱟᱝᱥᱩ ᱵᱚᱥᱟᱠ ᱟᱨ ᱵᱤᱪᱟᱹᱨᱤᱭᱟᱹ ᱢᱟᱱᱚᱛᱟᱱ ᱢᱚᱦᱚᱢᱢᱚᱫᱽ ᱥᱚᱵᱵᱚᱨ ᱨᱚᱥᱤᱫᱤ ᱛᱟᱹᱠᱤᱱᱟᱜ ᱰᱤᱵᱤᱥᱚᱱ ᱵᱮᱧᱪ ᱨᱮ ᱯᱚᱱᱚᱛ ᱥᱚᱨᱠᱟᱨ ᱫᱚ ᱢᱟᱢᱞᱟ ᱫᱟᱭᱮᱨ ᱨᱮᱭᱟᱜ ᱯᱟᱨᱢᱤᱥᱚᱱ ᱮ ᱠᱷᱚᱡᱽ ᱠᱮᱫᱼᱟ ᱟᱨ ᱰᱤᱵᱤᱥᱚᱱ ᱵᱮᱧᱪ ᱦᱚᱸ ᱢᱟᱢᱞᱟ ᱵᱟᱵᱚᱫ ᱛᱮ ᱦᱮᱸ ᱥᱟᱭ ᱮ ᱮᱢ ᱟᱠᱟᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱦᱚᱞᱟᱱᱚᱜ ᱜᱮ ᱥᱤᱭᱟᱞᱫᱟ ᱠᱳᱨᱴᱟᱜ ᱨᱟᱭ ᱨᱮ ᱵᱟᱝ ᱠᱩᱥᱤ ᱥᱚᱫᱚᱨ ᱠᱟᱛᱮ ᱦᱟᱭ ᱠᱳᱨᱴ ᱨᱮ ᱟᱨᱫᱟᱥ ᱨᱮᱭᱟᱜ ᱠᱟᱛᱷᱟᱭ ᱞᱟᱹᱭ ᱞᱮᱫ ᱛᱟᱦᱮᱸᱫ᱾ ᱟᱡᱟᱜ ᱮᱠᱥ ᱦᱮᱱᱰᱮᱞ ᱨᱮ ᱢᱟᱱᱚᱛᱤᱭᱟᱹ ᱢᱩᱠᱷᱭᱚᱢᱚᱱᱛᱨᱤ ᱫᱚ ᱚᱱᱟ ᱦᱤᱥᱟᱹᱞᱤ ᱜᱷᱚᱴᱚᱱ ᱱᱤᱨᱜᱷᱤᱱ ᱠᱷᱚᱱ ᱱᱤᱨᱜᱷᱤᱱ ᱟᱱᱟᱜ ᱜᱷᱚᱴᱚᱱ ᱢᱮᱱᱛᱮ ᱠᱳᱨᱴ ᱵᱟᱭ ᱧᱩᱢ ᱦᱟᱞᱟᱝ ᱞᱮᱫ ᱛᱮ ᱟᱡ ᱫᱚ ᱦᱟᱦᱟᱲᱟᱜ ᱩᱛᱟᱹᱨ ᱟᱠᱟᱱᱟ ᱢᱮᱱᱛᱮᱭ ᱞᱟᱹᱭ ᱟᱠᱟᱫᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱚᱱᱟ ᱜᱷᱚᱴᱚᱱ ᱫᱚ ᱱᱤᱨᱜᱷᱤᱱ ᱠᱷᱚᱱ ᱱᱤᱨᱜᱷᱤᱱ ᱟᱱᱟᱜ ᱜᱷᱚᱴᱚᱱ ᱠᱟᱱᱟ ᱢᱮᱱᱛᱮᱭ ᱢᱚᱱᱮᱭᱮᱫᱼᱟ ᱟᱨ ᱚᱱᱟ ᱠᱷᱟᱹᱛᱤᱨ ᱜᱮ ᱫᱩᱥᱤ ᱫᱚ ᱡᱷᱚᱛᱚ ᱠᱷᱚᱱ ᱢᱟᱨᱟᱝ ᱥᱟᱥᱮᱛ ᱜᱚᱡ ᱥᱟᱥᱮᱛ ᱦᱩᱭ ᱞᱟᱹᱠᱛᱤ ᱠᱟᱱ ᱛᱟᱭᱟ᱾ ᱞᱟᱹᱭ ᱛᱚᱨᱟ ᱜᱟᱱᱚᱜᱼᱟ ᱡᱮ ᱟᱨᱡᱤ ᱠᱚᱨ ᱦᱟᱥᱯᱟᱛᱟᱞ ᱨᱮ ᱯᱤᱡᱤᱴᱤ ᱯᱟᱹᱴᱷᱩᱣᱟᱹ ᱰᱟᱠᱛᱟᱨ ᱠᱩᱲᱤ ᱜᱤᱫᱽᱨᱟᱹᱣᱟᱜ ᱵᱷᱚᱨᱚᱢ ᱱᱟᱥᱟᱣ ᱟᱨ ᱜᱚᱡ ᱜᱷᱚᱴᱚᱱ ᱨᱮ ᱥᱤᱭᱟᱞᱫᱟ ᱠᱳᱨᱴ ᱫᱚ ᱢᱤᱫ ᱦᱚᱲ ᱥᱩᱢᱩᱝ ᱮ ᱥᱟᱵ ᱟᱠᱟᱱ ᱥᱚᱧᱡᱚᱭ ᱨᱟᱭ ᱜᱮ ᱫᱩᱥᱤ ᱠᱚ ᱴᱷᱟᱹᱣᱠᱟᱹ ᱟᱠᱟᱫᱮᱭᱟ ᱟᱨ ᱦᱚᱞᱟᱱᱚᱜ ᱜᱮ ᱩᱱᱤ ᱫᱚ ᱡᱤᱣᱤᱫ ᱡᱤᱵᱚᱱ ᱵᱷᱳᱨ ᱡᱤᱦᱚᱞ ᱨᱮᱭᱟᱜ ᱠᱚ ᱥᱟᱥᱮᱛ ᱟᱠᱟᱫᱮᱭᱟ᱾ ᱯᱟᱨᱚᱢᱮᱱ ᱧᱩᱦᱩᱢ ᱢᱟᱦᱟ ᱢᱮᱱᱮᱠ ᱥᱚᱱᱤᱵᱟᱨ ᱦᱤᱞᱚᱜ ᱜᱮ ᱥᱤᱭᱟᱞᱫᱟ ᱠᱳᱨᱴ ᱫᱚ ᱥᱚᱧᱡᱚᱭ ᱨᱟᱭ ᱫᱩᱥᱤ ᱠᱟᱱᱟᱭ ᱢᱮᱱᱛᱮ ᱠᱚ ᱪᱷᱟᱹᱴᱭᱟᱹᱨ ᱞᱮᱫᱼᱟ᱾ ᱦᱚᱞᱟᱱᱚᱜ ᱥᱚᱧᱡᱚᱭ ᱨᱟᱭᱟᱜ ᱠᱟᱛᱷᱟ ᱟᱸᱡᱚᱢ ᱛᱟᱭᱚᱢ ᱵᱤᱪᱟᱹᱨᱤᱭᱟᱹ ᱢᱟᱱᱚᱛᱟᱱ ᱚᱱᱤᱨᱵᱟᱱ ᱫᱟᱥ ᱫᱚ ᱩᱱᱤᱭᱟᱜ ᱡᱤᱣᱤᱫ ᱡᱤᱵᱚᱱ ᱵᱷᱳᱨ ᱡᱤᱦᱚᱞ ᱨᱮᱭᱟᱜ ᱥᱟᱥᱮᱛ ᱥᱟᱶᱛᱮ ᱵᱮᱵᱟᱹᱲᱤᱡ ᱱᱟᱦᱟᱪᱟᱨ ᱠᱟᱛᱮ ᱜᱚᱡ ᱟᱠᱟᱫᱮ ᱯᱤᱡᱤᱴᱤ ᱯᱟᱹᱴᱷᱩᱣᱟᱹ ᱰᱟᱠᱛᱟᱨ ᱨᱤᱱ ᱟᱭᱳᱼᱵᱟᱵᱟ ᱛᱟᱹᱠᱤᱱᱟᱜ ᱛᱤᱨᱮ 17 ᱞᱟᱠᱷ ᱴᱟᱠᱟ ᱠᱟᱹᱣᱰᱤ ᱠᱷᱚᱛᱤᱯᱩᱨᱚᱱ ᱞᱟᱹᱜᱤᱫ ᱛᱮᱦᱚᱸᱭ ᱦᱩᱠᱩᱢ ᱟᱠᱟᱫᱼᱟ᱾ ᱛᱚᱵᱮ ᱩᱱᱤ ᱯᱤᱡᱤᱴᱤ ᱰᱟᱠᱛᱟᱨ ᱠᱩᱲᱤ ᱜᱤᱫᱽᱨᱟᱹ ᱨᱤᱱ ᱟᱭᱳᱼᱵᱟᱵᱟ ᱛᱟᱹᱠᱤᱱ ᱫᱚ ᱠᱳᱨᱴ ᱟᱜ ᱨᱟᱭ ᱨᱮ ᱢᱚᱱᱮ ᱨᱚᱪᱚᱫ ᱟᱠᱟᱱ ᱛᱟᱹᱠᱤᱱᱟ᱾ ᱟᱹᱠᱤᱱ ᱫᱚ ᱠᱷᱚᱛᱤᱯᱩᱨᱚᱱ ᱴᱟᱠᱟ ᱵᱟᱝᱠᱤᱱ ᱠᱷᱚᱡᱚᱜ ᱠᱟᱱᱟ, ᱟᱹᱠᱤᱱ ᱫᱚ ᱡᱚᱛᱷᱟᱛ ᱵᱤᱪᱟᱹᱨ ᱠᱤᱱ ᱠᱷᱚᱡᱚᱜ ᱠᱟᱱᱟ᱾ ᱢᱟᱱᱚᱛᱟᱱ ᱵᱤᱪᱟᱹᱨᱤᱭᱟᱹ ᱪᱮᱛᱟᱱ ᱨᱮ ᱩᱱᱠᱤᱱ ᱫᱚ ᱯᱩᱨᱟᱹ ᱯᱟᱹᱛᱭᱟᱹᱣ ᱠᱤᱱ ᱫᱚᱦᱚ ᱞᱮᱫ ᱛᱟᱦᱮᱸᱫ ᱟᱨ ᱵᱤᱪᱟᱹᱨᱤᱭᱟᱹ ᱦᱚᱸ ᱟᱡᱟᱜ ᱯᱟᱹᱛᱭᱟᱹᱣ ᱮ ᱫᱚᱦᱚ ᱟᱠᱟᱫᱼᱟ᱾ ᱥᱤᱵᱤᱟᱭ ᱯᱟᱦᱴᱟ ᱠᱷᱚᱱ ᱫᱩᱥᱤ ᱥᱚᱧᱡᱚᱭ ᱨᱟᱭ ᱵᱤᱨᱩᱫᱽ ᱨᱮ ᱡᱚᱛᱷᱟᱛ ᱯᱨᱚᱢᱟᱱ ᱵᱟᱝ ᱠᱚ ᱮᱢ ᱫᱟᱲᱮᱭᱟᱜ ᱠᱷᱟᱹᱛᱤᱨ ᱜᱮ ᱩᱱᱤᱭᱟᱜ ᱜᱚᱡ ᱥᱟᱥᱮᱛ ᱵᱟᱝ ᱦᱩᱭ ᱞᱮᱱ ᱛᱟᱭᱟ ᱢᱮᱱᱛᱮ ᱵᱟᱵᱟ ᱦᱚᱲ ᱫᱚ ᱛᱮᱦᱮᱧ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ᱾ ᱜᱟᱯᱟ ᱨᱟᱭ ᱨᱮᱭᱟᱜ ᱠᱚᱯᱤ ᱧᱟᱢ ᱠᱟᱛᱮ ᱛᱟᱭᱚᱢ ᱫᱟᱨᱟᱢ ᱴᱷᱟᱲᱚ ᱜᱚᱴᱟ ᱦᱟᱛᱟᱣ ᱨᱮᱭᱟᱜ ᱠᱟᱛᱷᱟ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱱᱚᱛᱮ ᱥᱤᱭᱟᱞᱫᱟ ᱠᱳᱨᱴ ᱨᱮ ᱨᱟᱭ ᱪᱷᱟᱹᱴᱭᱟᱹᱨ ᱟᱠᱟᱱ ᱨᱮᱦᱚᱸ ᱢᱟᱢᱞᱟ ᱫᱚ ᱵᱟᱝ ᱢᱩᱪᱟᱹᱫᱚᱜ ᱠᱟᱱᱟ᱾ ᱚᱱᱟ ᱜᱷᱚᱴᱚᱱ ᱨᱮᱭᱟᱜ ᱯᱨᱚᱢᱟᱱ ᱢᱚᱦᱚᱨ ᱢᱮᱴᱟᱣ ᱟᱨ ᱠᱟᱹᱢᱤ ᱨᱮ ᱚᱱᱦᱮᱲᱟ ᱠᱷᱟᱹᱛᱤᱨ ᱥᱤᱵᱤᱟᱭ ᱫᱚ ᱟᱨᱡᱤ ᱠᱚᱨ ᱦᱟᱥᱯᱟᱛᱟᱞ ᱨᱤᱱ ᱩᱱ ᱚᱠᱛᱚ ᱨᱤᱱ ᱯᱨᱤᱱᱥᱤᱯᱟᱞ ᱥᱚᱱᱫᱤᱯ ᱜᱷᱳᱥ ᱟᱨ ᱴᱟᱞᱟ ᱛᱷᱟᱱᱟ ᱨᱤᱱᱤᱡ ᱳᱥᱤ ᱚᱵᱷᱤᱡᱤᱛ ᱢᱚᱱᱰᱚᱞ ᱛᱟᱹᱠᱤᱱ ᱠᱚ ᱮᱨᱮᱥᱴ ᱟᱠᱟᱫ ᱠᱤᱱᱟ᱾ ᱚᱱᱟ ᱢᱟᱢᱞᱟ ᱨᱮ ᱥᱤᱵᱤᱟᱭ ᱫᱚ ᱪᱟᱨᱡᱽᱥᱤᱴ ᱵᱟᱝ ᱠᱚ ᱮᱢ ᱫᱟᱲᱮᱭᱟᱜ ᱠᱷᱟᱹᱛᱤᱨ ᱛᱮ ᱩᱱᱠᱤᱱᱟᱜ ᱡᱟᱹᱢᱤᱱ ᱦᱩᱭ ᱟᱠᱟᱱ ᱨᱮᱦᱚᱸ ᱟᱹᱰᱤ ᱞᱚᱜᱚᱱ ᱢᱟᱪᱷᱟ ᱪᱟᱨᱡᱽᱥᱤᱴ ᱮᱢ ᱦᱩᱭᱩᱜᱼᱟ ᱢᱮᱱᱛᱮ ᱥᱤᱵᱤᱟᱭ ᱠᱚ ᱞᱟᱹᱭ ᱟᱠᱟᱫᱼᱟ᱾ ᱥᱤᱵᱤᱟᱭ ᱯᱟᱦᱴᱟ ᱠᱷᱚᱱ ᱚᱱᱟ ᱪᱟᱨᱡᱽᱥᱤᱴ ᱮᱢ ᱞᱮᱱᱠᱷᱟᱱ ᱜᱮ ᱢᱟᱢᱞᱟ ᱨᱮᱭᱟᱜ ᱟᱨᱦᱚᱸ ᱦᱤᱭᱟᱨᱤᱝ ᱢᱮᱱᱮᱠ ᱥᱩᱱᱟᱹᱱᱤ ᱦᱩᱭ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱟᱨᱡᱤ ᱠᱚᱨ ᱜᱷᱚᱴᱚᱱ ᱨᱮ ᱫᱩᱥᱤ ᱥᱚᱧᱡᱚᱭ ᱨᱟᱭᱟᱜ ᱢᱚᱪᱟ ᱵᱮᱫ ᱥᱟᱱᱟᱭᱮᱫ ᱠᱚᱣᱟ ᱢᱮᱱᱛᱮ ᱵᱤᱡᱮᱯᱤ ᱯᱟᱦᱴᱟ ᱠᱷᱚᱱ ᱞᱟᱹᱞᱤᱥ ᱟᱠᱟᱱᱟ᱾ ᱠᱳᱞᱠᱟᱛᱟ ᱨᱮ ᱛᱮᱦᱮᱧ ᱠᱷᱚᱵᱚᱨᱤᱭᱟᱹ ᱠᱚ ᱥᱟᱞᱟᱜ ᱜᱟᱞᱢᱟᱨᱟᱣ ᱚᱠᱛᱮ ᱵᱤᱡᱮᱯᱤ ᱯᱚᱱᱚᱛ ᱯᱟᱨᱥᱮᱛ ᱟᱨ ᱮᱢᱯᱤ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱚᱱᱟᱭ ᱞᱟᱹᱞᱤᱥ ᱟᱠᱟᱫᱼᱟ᱾ ᱚᱱᱟ ᱱᱤᱨᱜᱷᱤᱱ ᱜᱷᱚᱴᱚᱱ ᱨᱮ ᱵᱤᱡᱮᱯᱤ ᱦᱚᱸ ᱫᱩᱥᱤᱭᱟᱜ ᱡᱚᱛᱚ ᱠᱷᱚᱱ ᱰᱷᱮᱨ ᱜᱚᱡ ᱥᱟᱥᱮᱛ ᱜᱮᱠᱚ ᱠᱷᱚᱡ ᱞᱮᱫᱼᱟ ᱢᱮᱱᱛᱮ ᱢᱟᱱᱚᱛᱟᱱ ᱢᱚᱡᱩᱢᱫᱟᱨ ᱫᱚᱭ ᱞᱟᱹᱭ ᱛᱚᱨᱟ ᱟᱠᱟᱫᱼᱟ᱾ ᱫᱟᱨᱟᱭ ᱠᱟᱱ ᱫᱤᱱ ᱨᱮ ᱚᱱᱟ ᱱᱤᱨᱜᱷᱤᱱ ᱜᱷᱚᱴᱚᱱ ᱨᱮᱭᱟᱜ ᱯᱨᱚᱢᱟᱱ ᱢᱚᱦᱚᱨ ᱢᱮᱴᱟᱣ ᱟᱨ ᱯᱩᱞᱤᱥᱟᱜ ᱠᱟᱢᱠᱟᱡᱽ ᱤᱫᱤ ᱠᱟᱛᱮ ᱟᱨᱦᱚᱸ ᱤᱱᱠᱩᱭᱟᱨᱤ ᱞᱟᱹᱜᱤᱫ ᱛᱮ ᱥᱩᱯᱨᱤᱢ ᱠᱳᱨᱴ ᱫᱚ ᱥᱤᱵᱤᱟᱭ ᱦᱩᱠᱩᱢᱮ ᱮᱢᱟᱭᱟ ᱢᱮᱱᱛᱮ ᱩᱱᱤ ᱫᱚ ᱟᱸᱥ ᱮ ᱥᱚᱫᱚᱨ ᱟᱠᱟᱫᱼᱟ᱾ ᱢᱮᱜᱷᱟᱞᱚᱭ, ᱛᱨᱤᱯᱩᱨᱟ ᱟᱨ ᱢᱚᱱᱤᱯᱩᱨ ᱯᱚᱱᱚᱛ ᱠᱚ ᱨᱮᱭᱟᱜ ᱛᱮᱦᱮᱧ ᱫᱚ ᱛᱷᱟᱯᱚᱱ ᱢᱟᱦᱟ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱫᱚ ᱚᱱᱟ ᱞᱟᱥᱟᱲᱦᱮᱫ ᱛᱮ ᱯᱮᱭᱟ ᱯᱚᱱᱚᱛ ᱨᱤᱱ ᱢᱟᱱᱣᱟ ᱠᱚᱠᱚ ᱛᱷᱩᱢ ᱥᱟᱶᱛᱮ ᱠᱚ ᱥᱟᱨᱦᱟᱣ ᱟᱠᱟᱫ ᱠᱚᱣᱟ᱾ ᱫᱤᱥᱚᱢ ᱨᱮᱭᱟᱜ ᱩᱛᱱᱟᱹᱣ ᱱᱟᱜᱟᱢ ᱨᱮ ᱚᱱᱟ ᱯᱮᱭᱟ ᱯᱚᱱᱚᱛ ᱠᱚᱨᱮ ᱟᱹᱰᱤ ᱧᱩᱢᱟᱱᱟᱜ ᱮᱱᱮᱢ ᱢᱮᱱᱟᱜᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚᱭ ᱞᱟᱹᱭ ᱟᱠᱟᱫᱼᱟ᱾ ᱢᱟᱱᱚᱛᱤᱭᱟᱹ ᱢᱩᱨᱢᱩ ᱫᱚ ᱚᱸᱰᱮ ᱜᱤᱨᱟᱹᱵᱟᱥ ᱠᱟᱛᱮ ᱢᱮᱱᱟᱜ ᱠᱚ ᱢᱟᱱᱣᱟ ᱠᱚᱫᱚ ᱱᱤᱨᱟᱹᱭ ᱛᱮᱠᱚ ᱛᱟᱦᱮᱱ ᱢᱟ ᱟᱨ ᱦᱟᱯᱮᱱ ᱫᱤᱱ ᱨᱮ ᱥᱟᱱᱟᱢᱟᱜ ᱛᱮᱠᱚ ᱯᱮᱨᱮᱡ ᱯᱩᱨᱚᱱ ᱠᱚᱜ ᱢᱟ ᱢᱮᱱᱛᱮ ᱱᱮᱦᱚᱨ ᱟᱠᱟᱱᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱚᱱᱟ ᱯᱮᱭᱟ ᱯᱚᱱᱚᱛ ᱫᱚ ᱫᱤᱥᱚᱢ ᱨᱮᱭᱟᱜ ᱯᱮᱭᱟ ᱡᱩᱞᱩᱜ ᱠᱟᱱ ᱮᱸᱜᱮᱞ ᱠᱟᱱᱟ ᱢᱮᱱᱛᱮ ᱧᱩᱢ ᱦᱟᱞᱟᱝ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱫᱤᱥᱚᱢ ᱨᱮᱭᱟᱜ ᱩᱛᱱᱟᱹᱣ ᱨᱮ ᱢᱚᱱᱤᱯᱩᱨ ᱯᱚᱱᱚᱛ ᱨᱤᱱ ᱢᱟᱱᱣᱟ ᱠᱚ ᱵᱟᱝ ᱦᱤᱲᱤᱧ ᱜᱟᱱ ᱞᱮᱠᱟᱱᱟᱜ ᱡᱟᱦᱟᱸ ᱮᱱᱮᱢ ᱠᱚ ᱫᱚᱦᱚ ᱟᱠᱟᱫᱼᱟ, ᱚᱱᱟ ᱞᱟᱹᱜᱤᱫ ᱛᱮᱫᱚ ᱫᱤᱥᱚᱢ ᱨᱤᱱ ᱥᱟᱱᱟᱢ ᱱᱟᱹᱜᱤᱨᱮ ᱜᱮᱠᱚ ᱜᱚᱨᱚᱵᱽ ᱟᱠᱟᱱᱟ ᱢᱮᱱᱛᱮᱭ ᱞᱟᱹᱭ ᱟᱠᱟᱫᱼᱟ᱾ ᱢᱮᱜᱷᱟᱞᱚᱭ ᱯᱚᱱᱚᱛ ᱨᱮᱭᱟᱜ ᱟᱹᱰᱤ ᱢᱚᱡᱽ ᱯᱨᱚᱠᱤᱛ ᱟᱨ ᱚᱸᱰᱮᱱᱟᱜ ᱢᱟᱱᱣᱟ ᱠᱚᱣᱟᱜ ᱠᱚᱰᱨᱟ ᱠᱷᱟᱴᱟᱣ ᱫᱟᱲᱮ ᱨᱮᱭᱟᱜ ᱮ ᱥᱟᱨᱦᱟᱣ ᱟᱠᱟᱫᱼᱟ᱾ ᱛᱨᱤᱯᱩᱨᱟ ᱯᱚᱱᱚᱛᱟᱜ ᱧᱩᱢᱟᱱᱟᱜ ᱮᱱᱮᱢ ᱨᱮᱭᱟᱜ ᱠᱟᱛᱷᱟ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱪᱮᱱᱱᱟᱭ ᱨᱮᱭᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱛᱮᱦᱮᱧ ISL football ᱠᱷᱮᱞᱳᱰ ᱨᱮ ᱢᱳᱦᱚᱱ ᱵᱟᱜᱟᱱ ᱥᱩᱯᱟᱨ ᱡᱟᱭᱮᱱᱴᱥ ᱟᱨ ᱪᱮᱱᱱᱟᱭᱟᱱ FC ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱢᱮᱱᱮᱠ 7:30 ᱵᱟᱡᱟᱜ ᱚᱠᱛᱮ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ᱢᱳᱦᱚᱱ ᱵᱟᱜᱟᱱ ᱫᱚ 16 ᱜᱚᱴᱟᱝ ᱢᱮᱪ ᱠᱷᱚᱱ 36 ᱯᱚᱭᱮᱱᱴ ᱦᱟᱢᱮᱴ ᱠᱟᱛᱮ ᱞᱤᱥᱴ ᱨᱮᱭᱟᱜ ᱯᱩᱭᱞᱩ ᱴᱷᱟᱶ ᱨᱮ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱟᱹᱥᱩᱞ ᱡᱤᱭᱟᱹᱞᱤ ᱠᱚᱣᱟᱜ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱥᱴᱤᱯᱷᱮᱱ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱨᱟᱵᱟᱝ ᱫᱤᱱ ᱨᱮ ᱟᱹᱥᱩᱞ ᱡᱤᱭᱟᱹᱞᱤ ᱠᱚ ᱡᱚᱛᱚᱱ ᱡᱚᱜᱟᱣ ᱵᱟᱵᱚᱫ ᱛᱮ ᱜᱟᱞᱢᱟᱨᱟᱣ ᱞᱟᱹᱜᱤᱫ ᱱᱮᱣᱛᱟ ᱦᱩᱭ ᱟᱠᱟᱱᱟ ᱢᱟᱱᱚᱛᱟᱱ ᱰᱟᱠᱛᱟᱨ ᱥᱴᱤᱯᱷᱮᱱ ᱥᱚᱨᱮᱱ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱢᱟ, ᱤᱧ ᱥᱮᱫ ᱠᱷᱚᱱ ᱦᱚᱸ ᱟᱯᱮ ᱥᱟᱱᱛᱟᱲᱤ ᱟᱠᱷᱲᱟ ᱨᱮᱱ ᱥᱟᱱᱟᱢ ᱠᱚ ᱡᱚᱦᱟᱨ᱾ ᱞᱟᱹᱭᱟᱵᱚᱱ ᱢᱮ ᱡᱮ ᱟᱹᱥᱩᱞ ᱡᱤᱭᱟᱹᱞᱤ ᱠᱚ ᱞᱟᱹᱭ ᱛᱮᱫᱚ ᱚᱠᱚᱭ ᱠᱚᱠᱚ ᱵᱩᱡᱷᱟᱹᱜ ᱠᱟᱱᱟ? ᱟᱵᱚ ᱟᱛᱳ ᱚᱲᱟᱜ ᱨᱮ ᱚᱠᱚᱭ ᱠᱚᱵᱚᱱ ᱟᱹᱥᱩᱞᱮᱫ ᱠᱚ, ᱩᱱᱠᱩ ᱥᱟᱱᱟᱢ ᱠᱚᱜᱮ ᱟᱹᱥᱩᱞ ᱡᱤᱭᱟᱹᱞᱤ ᱠᱚ ᱢᱮᱛᱟ ᱠᱚ ᱠᱟᱱᱟ᱾ ᱟᱥᱚᱠᱟᱭᱛᱮ ᱜᱟᱹᱭ, ᱠᱟᱰᱟ, ᱵᱷᱤᱰᱤ, ᱢᱮᱨᱚᱢ ᱟᱨ ᱥᱤᱢ, ᱥᱩᱠᱨᱤ᱾ ᱱᱩᱠᱩ ᱜᱮ ᱟᱵᱚ ᱫᱚ ᱟᱹᱥᱩᱞ ᱡᱤᱭᱟᱹᱞᱤ ᱦᱤᱥᱟᱹᱵ ᱛᱮᱵᱚᱱ ᱢᱮᱛᱟ ᱠᱚ ᱠᱟᱱᱟ᱾ ᱱᱩᱠᱩ ᱟᱹᱥᱩᱞ ᱡᱤᱭᱟᱹᱞᱤ ᱠᱚ ᱪᱮᱛᱟᱱ ᱨᱮ ᱨᱟᱵᱟᱝ ᱫᱤᱱ ᱚᱠᱛᱚ ᱨᱮ ᱚᱠᱟ ᱞᱮᱠᱟᱱ ᱨᱳᱜᱽ ᱟᱡᱟᱨ ᱠᱚ ᱧᱟᱢ ᱠᱚᱣᱟ? ᱟᱹᱥᱩᱞ ᱡᱤᱭᱟᱹᱞᱤ ᱠᱚ ᱢᱩᱫᱽᱨᱮ ᱥᱤᱢ ᱟᱨ ᱜᱮᱰᱮ ᱚᱠᱟ ᱠᱚ ᱨᱳᱜᱽ ᱧᱟᱢ ᱠᱚ, ᱚᱱᱟ ᱫᱚ ᱦᱩᱭᱩᱜ ᱠᱟᱱᱟ, ᱥᱤᱢᱟᱜ ᱫᱚ ᱦᱩᱭᱩᱜ ᱠᱟᱱᱟ ᱨᱟᱱᱤᱠᱷᱮᱛ ᱰᱤᱡᱤᱡᱽ ᱟᱹᱰᱤ ᱡᱟᱹᱥᱛᱤ ᱠᱟᱭᱛᱮ ᱧᱟᱢ ᱠᱚᱣᱟ᱾ ᱟᱨ ᱱᱚᱛᱮ ᱜᱟᱹᱭ ᱠᱚ ᱢᱩᱫᱽᱨᱮ ᱫᱚ FMD ᱥᱮ ᱚᱠᱟ ᱠᱷᱩᱨᱟᱹ ᱨᱳᱜᱽ ᱠᱚ ᱢᱮᱛᱟᱜ ᱠᱟᱱᱟ, ᱱᱚᱣᱟ ᱨᱳᱜᱽ ᱦᱩᱭᱩᱜ ᱛᱟᱠᱚᱣᱟ᱾ ᱦᱮᱸ᱾ ᱢᱮᱨᱚᱢᱟᱜ ᱫᱚ PPR ᱧᱩᱛᱩᱢᱟᱱ ᱢᱤᱫᱴᱮᱱ ᱨᱳᱜᱽ ᱢᱮᱱᱟᱜ ᱠᱟᱫᱟ, ᱚᱱᱟᱴᱟᱜ ᱨᱩᱣᱟᱹ ᱟᱹᱰᱤ ᱡᱟᱹᱥᱛᱤ ᱧᱟᱢ ᱠᱚᱣᱟ᱾ ᱦᱮᱸ᱾ ᱟᱨ ᱯᱤᱜᱽ ᱠᱚᱫᱚ ᱥᱣᱟᱭᱤᱱ ᱯᱷᱤᱵᱟᱨ, ᱢᱟᱱᱮ ᱥᱩᱠᱨᱤ ᱫᱚ ᱥᱣᱟᱭᱤᱱ ᱯᱷᱤᱵᱟᱨ ᱨᱳᱜᱽ ᱚᱠᱟᱴᱟᱜ ᱢᱮᱱᱟᱜᱼᱟ, ᱚᱱᱟᱴᱟᱜ ᱦᱩᱭ ᱟᱠᱚᱣᱟ᱾ ᱧᱟᱢ ᱠᱚᱣᱟ ᱠᱚ᱾ ᱛᱚ ᱱᱚᱜᱼᱚ ᱱᱚᱣᱟ ᱠᱚᱜᱮ ᱡᱚᱛᱚ ᱠᱷᱚᱡ ᱰᱷᱮᱨ ᱠᱚᱫᱚ ᱱᱤᱭᱟᱹ ᱥᱚᱢᱚᱭ ᱫᱚ ᱧᱟᱢ ᱠᱚᱣᱟ᱾ ᱟᱪᱪᱷᱟ, ᱱᱚᱣᱟ ᱚᱠᱟ ᱞᱮᱠᱟᱛᱮ ᱪᱤᱱᱦᱟᱹᱜᱼᱟ ᱥᱮ ᱞᱚᱠᱠᱷᱚᱱ ᱧᱮᱞᱚᱜ ᱛᱟᱠᱚᱣᱟ ᱡᱮ ᱨᱳᱜᱽ ᱟᱡᱟᱨ ᱦᱩᱭ ᱟᱠᱟᱫᱮᱭᱟ? ᱯᱟᱹᱦᱤᱞ ᱨᱤᱧ ᱢᱮᱱᱟ, ᱚᱠᱟ ᱥᱤᱢᱟᱜ ᱨᱩᱣᱟᱹ ᱚᱠᱟᱴᱟᱜ ᱡᱚᱛᱚ ᱠᱷᱚᱱ ᱡᱟᱹᱥᱛᱤ ᱟᱹᱰᱤ ᱢᱟᱨᱟᱛᱛᱚᱠ ᱟᱠᱟᱨ ᱧᱟᱢᱚᱜᱼᱟ, ᱚᱱᱟ ᱫᱚ ᱦᱩᱭᱩᱜ ᱠᱟᱱᱟ ᱨᱟᱱᱤᱠᱷᱮᱛ ᱧᱩᱛᱩᱢᱟᱱ ᱢᱤᱫᱴᱮᱱ ᱨᱩᱣᱟᱹ᱾ ᱦᱮᱸ᱾ ᱱᱚᱣᱟ ᱫᱚ ᱵᱷᱟᱨᱚᱛ ᱵᱚᱨᱥᱚ ᱨᱮ ᱯᱟᱹᱦᱤᱞ ᱥᱟᱵ ᱧᱟᱢ ᱟᱠᱟᱱᱟ 1928 ᱥᱟᱞ ᱨᱮ᱾ ᱦᱮᱸ᱾ ᱚᱱᱟ ᱫᱚ ᱩᱛᱛᱚᱨ ᱯᱨᱚᱫᱮᱥ ᱨᱮᱭᱟᱜ ᱨᱟᱱᱤᱠᱷᱮᱛ ᱧᱩᱛᱩᱢᱟᱱ ᱢᱤᱫᱴᱮᱡ ᱡᱟᱭᱜᱟ ᱨᱮ ᱱᱚᱣᱟ ᱨᱩᱣᱟᱹ ᱯᱟᱹᱦᱤᱞ ᱧᱟᱢ ᱞᱮᱫ ᱠᱚᱣᱟ᱾ ᱚᱱᱟ ᱠᱷᱟᱹᱛᱤᱨ ᱛᱮᱜᱮ ᱱᱚᱣᱟ ᱨᱩᱣᱟᱹ ᱫᱚᱠᱚ ᱢᱮᱛᱟᱜ ᱠᱟᱱᱟ ᱨᱟᱱᱤᱠᱷᱮᱛ ᱨᱩᱣᱟᱹ᱾ ᱟᱪᱪᱷᱟ᱾ ᱱᱚᱣᱟ ᱫᱚ ᱵᱷᱟᱭᱨᱟᱞ ᱜᱷᱚᱴᱤᱛᱚ ᱨᱩᱣᱟᱹ ᱠᱟᱱᱟ ᱟᱨ ᱟᱹᱰᱤ ᱪᱷᱳᱣᱟᱪᱮ ᱨᱩᱣᱟᱹ ᱠᱟᱱᱟ᱾ ᱮᱵᱟᱨ ᱱᱚᱣᱟ ᱨᱩᱣᱟᱹ ᱡᱩᱫᱤ ᱧᱟᱢ ᱠᱚ, ᱛᱟᱦᱚᱞᱮ ᱠᱷᱟᱡ ᱧᱮᱞ ᱟᱠᱟᱱᱟ ᱢᱚᱨᱴᱟᱞᱤᱴᱤ ᱨᱮᱴ ᱥᱮ ᱚᱠᱟ ᱜᱚᱡᱚᱜ ᱨᱮᱭᱟᱜ ᱨᱮᱴ, ᱦᱟᱨ, ᱚᱱᱟ ᱫᱚ 100%᱾ 100%᱾ ᱡᱩᱫᱤ ᱢᱤᱫ ᱫᱷᱟᱣ ᱱᱚᱣᱟ ᱨᱩᱣᱟᱹ ᱧᱟᱢ ᱠᱚ, ᱛᱟᱦᱚᱞᱮ ᱚᱱᱟ ᱚᱲᱟᱜ ᱢᱟ ᱠᱟᱱ ᱜᱮ, ᱚᱱᱟ ᱟᱛᱳ ᱨᱮᱱ ᱦᱚᱸ ᱥᱟᱱᱟᱢ ᱥᱤᱢ ᱠᱚ ᱜᱚᱡ ᱫᱟᱲᱮᱭᱟᱜᱼᱟ᱾ ᱢᱟᱱᱮ ᱦᱚᱲ ᱛᱮᱫᱚ ᱡᱟᱦᱟᱸ ᱴᱩᱱᱠᱤ ᱨᱳᱜᱽ ᱵᱚᱱ ᱞᱟᱹᱭᱟ, ᱡᱟᱦᱟᱸ, ᱵᱟᱝ? ᱴᱩᱱᱠᱤ ᱨᱳᱜᱽ ᱚᱠᱟᱴᱟᱜ ᱵᱚᱱ ᱢᱮᱛᱟᱜᱼᱟ, ᱚᱱᱟᱴᱟᱜ ᱜᱮ᱾ ᱟᱫᱚ ᱱᱚᱣᱟ ᱨᱩᱣᱟᱹ ᱡᱚᱠᱷᱚᱱ ᱧᱟᱢ ᱠᱚᱣᱟ, ᱯᱟᱹᱦᱤᱞ ᱱᱚᱜᱼᱚ ᱱᱚᱣᱟ ᱥᱤᱢᱴᱚᱢ ᱠᱚᱫᱚ ᱵᱚᱱ ᱵᱩᱡᱽ ᱫᱟᱲᱮᱭᱟᱜᱼᱟ ᱥᱮ ᱪᱤᱱᱦᱟᱹ ᱠᱚᱵᱚᱱ ᱧᱮᱞ ᱫᱟᱲᱮᱭᱟᱜᱼᱟ ᱡᱮ ᱯᱟᱹᱦᱤᱞ ᱨᱮᱜᱮ ᱩᱱᱠᱩ ᱫᱚ ᱪᱤᱠᱟᱹᱭᱟᱠᱚ, ᱮᱠᱫᱚᱢ ᱱᱚᱨᱢᱟᱞ ᱚᱵᱚᱥᱛᱷᱟ, ᱡᱮᱢᱚᱱ ᱦᱟᱱᱛᱮ ᱱᱟᱛᱮ ᱠᱚ ᱫᱟᱬᱟ ᱵᱟᱲᱟᱭ ᱫᱟᱲᱮᱭᱟᱜ ᱠᱟᱱᱟ, ᱩᱱ ᱥᱚᱢᱚᱭ ᱫᱚ ᱡᱷᱤᱢᱚᱱᱤ ᱵᱷᱟᱵᱽ ᱦᱮᱡ ᱟᱠᱚᱣᱟ᱾ ᱢᱮᱫ ᱠᱚᱠᱚ ᱡᱟᱹᱯᱤᱫ ᱠᱟᱜᱼᱟ᱾ ᱟᱪᱪᱷᱟ᱾ ᱠᱩᱴᱵᱩᱨ ᱠᱚᱜᱼᱟ ᱠᱚ᱾ ᱟᱨ ᱥᱟᱦᱮᱫ ᱦᱟᱛᱟᱣ ᱟᱹᱰᱤ ᱚᱥᱩᱵᱤᱫᱷᱟ ᱦᱩᱭᱩᱜ ᱛᱟᱠᱚᱣᱟ᱾ ᱟᱪᱪᱷᱟ᱾ ᱥᱟᱦᱮᱫ ᱦᱟᱛᱟᱣ ᱚᱥᱩᱵᱤᱫᱷᱟ ᱠᱷᱟᱹᱛᱤᱨ ᱪᱤᱠᱟᱹᱜ ᱠᱟᱱᱟ, ᱩᱱᱠᱩ ᱫᱚ ᱪᱚᱴ ᱥᱮᱫ ᱪᱟᱦᱟᱵ ᱠᱟᱛᱮ, ᱟᱹᱰᱤ ᱠᱚᱥᱴᱚ ᱠᱟᱛᱮ ᱥᱟᱦᱮᱫ ᱠᱚ ᱦᱟᱛᱟᱣᱟ᱾ ᱟᱪᱪᱷᱟ᱾ ᱤᱱᱟᱹ ᱛᱟᱭᱚᱢ ᱧᱮᱞᱚᱜᱼᱟ ᱩᱱᱠᱩᱣᱟᱜ ᱢᱮᱫ, ᱢᱩ ᱥᱮ ᱢᱚᱪᱟ ᱠᱷᱚᱡ ᱚᱱᱟ ᱩᱞᱤ ᱫᱟᱜ ᱮᱢ ᱢᱮᱱ ᱥᱮ ᱢᱮᱫ ᱫᱟᱜ ᱮᱢ ᱢᱮᱱ, ᱚᱱᱟ ᱚᱱᱠᱟ ᱫᱟᱜ ᱡᱚᱨᱚᱜ ᱛᱟᱠᱚᱣᱟ᱾ ᱡᱚᱨᱚᱜ ᱛᱟᱠᱚᱣᱟ, ᱞᱤᱸᱡᱤᱜ ᱛᱟᱠᱚᱣᱟ᱾ ᱤᱱᱟᱹ ᱪᱷᱟᱲᱟ ᱠᱟᱛᱮ ᱛᱟᱭᱚᱢ ᱫᱟᱨᱟᱢ ᱡᱚᱠᱷᱚᱱ ᱨᱩᱣᱟᱹ ᱵᱟᱲᱦᱟᱣ ᱪᱟᱞᱟᱜᱼᱟ, ᱩᱱ ᱡᱚᱠᱷᱚᱱ ᱩᱱᱠᱩᱣᱟᱜ ᱱᱟᱨᱵᱷ ᱨᱮ ᱤᱯᱷᱮᱠᱴ ᱯᱟᱲᱟᱜᱼᱟ᱾ ᱱᱟᱨᱵᱷ ᱨᱮ ᱤᱯᱷᱮᱠᱴ ᱯᱟᱲᱟᱣ ᱞᱮᱱᱠᱷᱟᱡ ᱩᱱᱠᱩᱣᱟᱜ ᱚᱱᱟ ᱯᱷᱟᱹᱠᱲᱟᱹᱫ ᱠᱚ ᱚᱠᱟ ᱱᱚᱨᱢᱟᱞ ᱚᱵᱚᱥᱛᱷᱟ ᱞᱮᱠᱟ ᱵᱚᱱ ᱧᱮᱞ, ᱚᱱᱟ ᱠᱷᱚᱡ ᱫᱚ ᱩᱱ ᱡᱚᱠᱷᱚᱱ ᱚᱱᱟ ᱫᱚ ᱡᱷᱩᱞᱟᱹᱣ ᱠᱚᱜ ᱛᱟᱠᱚᱣᱟ᱾ ᱦᱮᱸ, ᱫᱚᱨᱫᱚᱥᱚᱜ ᱟᱠᱚ ᱩᱱ ᱫᱚ᱾ ᱦᱮᱸ, ᱦᱮᱸ᱾ ᱟᱨ ᱡᱟᱸᱜᱟ ᱛᱮᱦᱚᱸ ᱴᱷᱤᱠ ᱴᱷᱟᱠ ᱵᱟᱠᱚ ᱛᱟᱲᱟᱢ ᱫᱟᱲᱮᱭᱟᱜᱼᱟ, ᱩᱱ ᱡᱚᱠᱷᱚᱱ ᱚᱱᱟ ᱠᱚ ᱫᱩᱲᱩᱵ ᱛᱷᱤᱨ ᱠᱚᱜᱼᱟ᱾ ᱩᱱ ᱥᱚᱢᱚᱭ ᱜᱮ ᱵᱩᱡᱷᱟᱹᱜ ᱠᱟᱱᱟ ᱡᱮ ᱱᱩᱭ ᱫᱚ ᱨᱳᱜᱽ ᱡᱚᱴᱟᱣ ᱟᱠᱟᱫᱮᱭᱟ᱾ ᱨᱳᱜᱽ ᱡᱚᱴᱟᱣ ᱟᱠᱟᱫᱮᱭᱟ᱾ ᱟᱨ ᱧᱮᱞ ᱟᱠᱟᱱᱟ, ᱱᱚᱣᱟ ᱢᱤᱫ ᱫᱷᱟᱣ ᱦᱩᱭ ᱞᱮᱱᱠᱷᱟᱱ ᱩᱱ ᱡᱚᱠᱷᱚᱡ ᱫᱚ ᱠᱤᱱᱛᱩ ᱠᱳᱱᱳ ᱨᱚᱠᱚᱢ ᱴᱨᱤᱴᱢᱮᱱᱴ ᱥᱮ ᱚᱱᱟ ᱨᱟᱱ ᱟᱡᱟᱨ ᱫᱚ ᱵᱟᱭ ᱠᱟᱹᱢᱤᱭᱟ᱾ ᱩᱱ ᱥᱚᱢᱚᱭ ᱫᱚ ᱢᱟᱱᱮ ᱜᱩᱡᱩᱜ ᱪᱷᱟᱲᱟ ᱫᱚ ᱩᱯᱟᱹᱭ ᱵᱟᱹᱱᱩᱜᱼᱟ᱾ ᱢᱟᱱᱮ ᱥᱤᱢ ᱨᱮᱦᱚᱸ ᱟᱨ ᱩᱱᱠᱩ ᱜᱮᱰᱮ ᱠᱚ ᱨᱮᱦᱚᱸ᱾ ᱟᱪᱪᱷᱟ᱾ ᱛᱟᱦᱞᱮ ᱩᱱᱠᱩ, ᱛᱟᱦᱞᱮ ᱥᱩᱠᱨᱤ ᱠᱚ, ᱩᱱᱠᱩ ᱠᱚᱫᱚ ᱪᱮᱫ ᱞᱮᱠᱟ? ᱥᱩᱠᱨᱤᱭᱟᱜ ᱫᱚ ᱢᱟᱱᱮ ᱥᱣᱟᱭᱤᱱ ᱯᱷᱤᱵᱟᱨ ᱧᱩᱛᱩᱢᱟᱱ ᱢᱤᱫᱴᱮᱱ ᱨᱩᱣᱟᱹ ᱢᱮᱱᱟᱜ ᱟᱠᱟᱫᱟ᱾ ᱚᱠᱟ ᱞᱮᱠᱟᱛᱮ ᱥᱟᱵ ᱧᱟᱢᱚᱜᱼᱟ ᱱᱚᱣᱟ ᱫᱚ? ᱱᱚᱣᱟ ᱫᱚ ᱴᱮᱢᱯᱟᱨᱮᱪᱟᱨ ᱛᱟᱦᱮᱱ, ᱯᱟᱹᱦᱤᱞ ᱦᱩᱭᱩᱜ ᱠᱟᱱᱟ, ᱡᱩᱫᱤ ᱧᱮᱞ ᱠᱚᱣᱟ, ᱯᱟᱹᱦᱤᱞ ᱫᱚ ᱟᱵᱚ ᱟᱛᱳ ᱚᱲᱟᱜ ᱫᱚ ᱴᱮᱢᱯᱟᱨᱮᱪᱟᱨ ᱥᱮ ᱚᱱᱟ ᱠᱚᱫᱚ ᱵᱟᱵᱚᱱ ᱡᱟᱡᱽ ᱫᱟᱲᱮᱭᱟᱜᱼᱟ, ᱚᱱᱟ ᱫᱚ ᱰᱟᱠᱛᱟᱨ ᱵᱟᱠᱚ ᱦᱮᱡ ᱞᱮᱱᱠᱷᱟᱡ ᱫᱚ᱾ ᱯᱟᱹᱦᱤᱞ ᱵᱚᱱ ᱧᱮᱞᱟ ᱡᱮ ᱥᱩᱠᱨᱤ ᱫᱚ ᱡᱚᱢ ᱧᱩ ᱮᱠᱫᱚᱢ ᱵᱟᱭ ᱡᱚᱢ ᱧᱩᱭᱟ᱾ ᱟᱨ ᱢᱮᱫ ᱠᱷᱚᱡ ᱚᱱᱟ ᱪᱮᱫ ᱠᱚ ᱢᱮᱛᱟᱜᱼᱟ, ᱵᱮᱸᱡᱟᱜ ᱞᱮᱠᱟ ᱛᱩᱫᱩᱜ ᱛᱟᱭᱟ᱾ ᱟᱪᱪᱷᱟ᱾ ᱦᱮᱸ, ᱤᱱᱟᱹ ᱜᱮ ᱥᱤᱢᱴᱚᱢ ᱫᱚ ᱯᱟᱹᱦᱤᱞ ᱧᱮᱞᱚᱜᱼᱟ᱾ ᱟᱨ ᱦᱚᱲᱢᱚ ᱠᱚ ᱡᱩᱫᱤᱢ ᱡᱚᱴᱮᱫ ᱞᱮᱠᱷᱟᱡ, ᱦᱚᱲᱢᱚ ᱫᱚ ᱞᱚᱞᱚ ᱜᱮ ᱟᱹᱭᱠᱟᱹᱜ ᱛᱟᱭᱟ᱾ ᱞᱚᱞᱚ ᱜᱮ ᱟᱹᱭᱠᱟᱹᱜ ᱛᱟᱭᱟ, ᱟᱪᱪᱷᱟ᱾ ᱱᱚᱣᱟ ᱫᱚ ᱥᱩᱠᱨᱤ ᱪᱮᱛᱟᱱ ᱨᱮ ᱱᱚᱣᱟ ᱫᱚᱠᱚ ᱵᱟᱲᱟᱭ ᱧᱟᱢᱚᱜ ᱠᱟᱱᱟ᱾ ᱥᱩᱠᱨᱤ ᱦᱚᱸ, ᱥᱩᱠᱨᱤ ᱚᱠᱟ, ᱱᱚᱣᱟ ᱡᱮᱦᱮᱛᱩ ᱵᱷᱟᱭᱨᱟᱞ ᱜᱷᱚᱴᱤᱛ ᱨᱳᱜᱽ ᱠᱟᱱᱟ, ᱛᱟᱛᱮ ᱧᱮᱞᱚᱜ ᱠᱟᱱᱟ ᱡᱮ ᱱᱚᱣᱟ ᱦᱚᱸ ᱢᱤᱫᱴᱮᱡ ᱟᱛᱳ ᱨᱮ ᱡᱩᱫᱤ ᱦᱩᱭᱮᱭᱟ, ᱛᱟᱦᱚᱞᱮ ᱠᱤᱱᱛᱩ ᱜᱚᱴᱟ ᱟᱛᱳ ᱜᱮ ᱯᱟᱥᱱᱟᱜᱼᱟ᱾ ᱜᱚᱴᱟ ᱟᱛᱳ ᱨᱮ ᱯᱟᱥᱱᱟᱜᱼᱟ, ᱡᱟᱦᱟᱸ ᱛᱤᱱᱟᱹᱜ ᱥᱩᱠᱨᱤ ᱠᱚ ᱛᱟᱦᱮᱱᱟ, ᱡᱚᱛᱚ ᱜᱮᱠᱚ, ᱚᱱᱟ ᱡᱚᱛᱚ ᱜᱮ ᱦᱩᱭ ᱟᱠᱚᱣᱟ᱾ ᱱᱚᱣᱟ ᱫᱚ ᱥᱩᱠᱨᱤ ᱪᱮᱛᱟᱱ ᱨᱮ ᱵᱟᱰᱟᱭ ᱧᱟᱢᱚᱜ ᱠᱟᱱᱟ᱾ ᱛᱟᱦᱚᱞᱮ ᱰᱟᱝᱨᱤ ᱪᱮᱛᱟᱱ ᱨᱮ, ᱰᱟᱝᱨᱤ ᱪᱮᱛᱟᱱ ᱨᱮ ᱚᱠᱟ ᱞᱮᱠᱟᱱ? ᱰᱟᱝᱨᱤ ᱪᱮᱛᱟᱱ ᱫᱚ ᱱᱤᱭᱟᱹ ᱥᱚᱢᱚᱭ ᱫᱚ ᱚᱠᱟᱴᱟᱜ ᱠᱚ ᱢᱮᱛᱟᱜ ᱠᱟᱱᱟ, FMD ᱥᱮ ᱠᱷᱩᱨᱟᱹ ᱨᱳᱜᱽ, ᱦᱚᱲ ᱛᱮ ᱚᱠᱟ ᱠᱚ ᱢᱮᱛᱟᱜ ᱠᱟᱱ᱾ ᱱᱚᱣᱟ ᱫᱚ ᱟᱵᱚ ᱫᱚᱵᱚᱱ ᱵᱩᱡᱽ ᱫᱟᱲᱮᱭᱟᱜᱼᱟ ᱡᱮ ᱠᱷᱟᱹᱞᱤ ᱰᱟᱝᱨᱤ ᱢᱚᱛᱚ ᱫᱚ ᱵᱟᱝ, ᱡᱮ ᱠᱚᱴᱟ ᱱᱩᱠᱩ ᱡᱤᱭᱟᱹᱞᱤ ᱠᱚ ᱢᱮᱱᱟᱜ ᱠᱚᱣᱟ, ᱚᱠᱚᱭ ᱠᱚᱣᱟᱜ ᱠᱷᱩᱨᱟᱹ ᱢᱮᱱᱟᱜ ᱛᱟᱠᱚᱣᱟ ᱥᱚᱸᱜᱮ ᱛᱮ᱾ ᱜᱟᱹᱭ, ᱰᱟᱝᱨᱟ, ᱠᱷᱩᱨᱟᱹᱣᱟᱱ, ᱠᱟᱰᱟ᱾ ᱦᱮᱸ, ᱠᱷᱩᱨᱟᱹᱣᱟᱱ ᱚᱠᱚᱭ ᱠᱚ ᱠᱟᱱᱟ ᱠᱚ, ᱩᱱᱠᱩ ᱜᱮ ᱱᱚᱣᱟ ᱨᱩᱣᱟᱹ ᱫᱚ ᱧᱟᱢ ᱠᱚᱣᱟ᱾ ᱟᱨ ᱟᱥᱚᱠᱟᱭᱛᱮ ᱟᱵᱚ ᱱᱚᱰᱮ, ᱱᱚᱣᱟ ᱟᱵᱚᱣᱟᱜ ᱱᱚᱣᱟ ᱯᱚᱨᱤᱵᱮᱥ ᱨᱮᱫᱚ ᱱᱩᱠᱩ ᱜᱟᱹᱭ ᱟᱨ ᱠᱟᱰᱟ ᱠᱚᱣᱟᱜ ᱨᱮᱜᱮ ᱱᱚᱣᱟ ᱫᱚ ᱧᱮᱞ ᱧᱟᱢᱚᱜᱼᱟ᱾ ᱧᱮᱞ ᱧᱟᱢᱚᱜᱼᱟ᱾ ᱟᱪᱪᱷᱟ᱾ ᱟᱫᱚ ᱱᱚᱣᱟ ᱨᱮᱫᱚ ᱧᱮᱞᱚᱜᱼᱟ ᱪᱮᱫ, ᱱᱚᱣᱟ ᱯᱟᱹᱦᱤᱞ ᱨᱮᱫᱚ ᱮᱴᱟᱜ ᱮᱴᱟᱜ ᱨᱩᱣᱟᱹ ᱞᱮᱠᱟᱜᱮ ᱱᱚᱣᱟ ᱨᱮᱦᱚᱸ ᱚᱱᱟ ᱦᱚᱲᱢᱚ ᱨᱮᱭᱟᱜ ᱴᱮᱢᱯᱟᱨᱮᱪᱟᱨ ᱵᱟᱲᱦᱟᱜ ᱛᱟᱠᱚᱣᱟ᱾ ᱨᱩᱣᱟᱹ ᱢᱚᱴᱟᱢᱩᱴᱤ 104 ᱠᱷᱚᱡ 107 ᱦᱟᱹᱵᱤᱡ ᱦᱩᱭᱩᱜ ᱛᱟᱠᱚᱣᱟ᱾ ᱟᱪᱪᱷᱟ᱾ 104 ᱠᱷᱚᱡ 107 ᱰᱤᱜᱽᱨᱤ ᱯᱷᱟᱨᱮᱱᱦᱟᱭᱤᱴ ᱦᱟᱹᱵᱤᱡ ᱨᱟᱠᱟᱵᱚᱜ ᱛᱟᱠᱚᱣᱟ᱾ ᱚᱱᱟ ᱥᱟᱶ ᱥᱟᱶᱛᱮ ᱵᱟᱨ ᱯᱮ ᱫᱤᱱ, ᱢᱤᱫ ᱵᱟᱨ ᱫᱤᱱ ᱛᱟᱭᱚᱢ ᱜᱮ ᱡᱚᱢ ᱠᱚ ᱵᱚᱱᱫᱚᱭᱟ᱾ ᱟᱪᱪᱷᱟ᱾ ᱡᱚᱢ ᱠᱚ ᱵᱚᱱᱫᱚ ᱞᱮᱠᱷᱟᱡ ᱛᱟᱨᱯᱚᱨᱮ ᱧᱮᱞᱚᱜᱼᱟ ᱡᱮ ᱢᱚᱪᱟ ᱠᱷᱚᱡ ᱩᱞᱤ ᱫᱟᱜ ᱡᱚᱨᱚᱜ ᱛᱟᱠᱚᱣᱟ, ᱮᱠᱫᱚᱢ ᱯᱚᱨ ᱯᱚᱨ ᱡᱚᱨᱚ ᱪᱟᱞᱟᱜᱼᱟ, ᱴᱷᱚᱯ ᱴᱷᱚᱯ᱾ ᱴᱷᱚᱯ ᱴᱷᱚᱯ ᱡᱚᱨᱚᱜ ᱛᱟᱠᱚᱣᱟ, ᱟᱪᱪᱷᱟ᱾ ᱪᱮᱫᱟᱜ ᱚᱱᱟ ᱡᱚᱨᱚᱜᱼᱟ? ᱚᱱᱟ ᱠᱟᱨᱚᱱ ᱫᱚ ᱦᱩᱭᱩᱜ ᱠᱟᱱᱟ ᱢᱚᱪᱟ ᱜᱷᱟᱣᱚᱜ ᱛᱟᱠᱚᱣᱟ᱾ ᱟᱫᱚ ᱢᱚᱪᱟ ᱜᱷᱟᱣ ᱞᱮᱱᱠᱷᱟᱡ ᱛᱟᱭᱚᱢ ᱛᱮ ᱚᱴᱳᱢᱮᱴᱤᱠ ᱜᱮ ᱡᱚᱢᱮ ᱵᱚᱱᱫᱚᱭᱮᱫᱟ᱾ ᱟᱨ ᱥᱟᱶ ᱥᱟᱶᱛᱮ ᱤᱱᱟᱹ ᱢᱤᱫ ᱵᱟᱨ ᱫᱤᱱ ᱛᱟᱭᱚᱢ ᱜᱮ ᱧᱮᱞᱚᱜᱼᱟ, ᱡᱟᱸᱜᱟ ᱚᱠᱟ ᱠᱷᱩᱨᱟᱹ ᱢᱮᱱᱟᱜ ᱟᱠᱟᱫ, ᱚᱱᱟ ᱠᱷᱩᱨᱟᱹ ᱯᱷᱟᱸᱠ ᱨᱮ ᱜᱷᱟᱣ ᱦᱩᱭᱩᱜ ᱛᱟᱭᱟ᱾ ᱜᱷᱟᱣ ᱦᱩᱭᱩᱜ ᱛᱟᱭᱟ᱾ ᱟᱫᱚ ᱚᱱᱟ ᱠᱷᱟᱹᱛᱤᱨ ᱛᱮ ᱧᱮᱞᱚᱜᱼᱟ ᱛᱟᱭᱚᱢ ᱛᱮ ᱛᱟᱲᱟᱢ ᱦᱚᱸ ᱵᱟᱠᱚ ᱛᱟᱲᱟᱢ ᱫᱟᱲᱮᱭᱟᱜᱼᱟ᱾ ᱛᱚ ᱱᱚᱰᱮ ᱱᱚᱝᱠᱟ ᱛᱮᱵᱚᱱ ᱵᱩᱡᱷᱟᱹᱣ ᱵᱟᱰᱟᱭ ᱧᱟᱢᱚᱜ ᱠᱟᱱᱟ ᱡᱮ ᱱᱚᱝᱠᱟ ᱠᱟᱛᱮ ᱩᱱᱠᱩ ᱰᱟᱝᱨᱤ ᱠᱚᱣᱟᱜ ᱫᱚ ᱱᱚᱣᱟ ᱠᱷᱩᱨᱟᱹ ᱨᱳᱜᱽ ᱦᱩᱭ ᱟᱠᱚᱣᱟ᱾ ᱦᱮᱸ᱾ ᱛᱟ ᱱᱚᱜᱼᱚ ᱱᱚᱣᱟ ᱩᱱᱟᱹᱜ ᱜᱚᱴᱟᱝ ᱨᱳᱜᱽ ᱦᱩᱭᱩᱜ ᱠᱟᱱᱟ, ᱱᱩᱠᱩ ᱟᱡᱟᱨ ᱦᱩᱭᱩᱜ ᱠᱟᱱ ᱛᱟᱠᱚᱣᱟ, ᱛᱟᱦᱞᱮ ᱱᱚᱣᱟ ᱴᱮᱠᱟᱣ ᱫᱟᱨᱟᱢ ᱞᱮᱠᱟᱛᱮ ᱚᱠᱟ ᱞᱮᱠᱟᱛᱮ ᱴᱮᱠᱟᱣ ᱫᱟᱨᱟᱢ ᱜᱟᱱᱚᱜᱼᱟ? ᱱᱚᱣᱟ ᱫᱚ ᱟᱵᱚ ᱫᱚ ᱮᱠᱢᱟᱛᱨᱚ ᱡᱮᱦᱮᱛᱩ ᱡᱮ ᱠᱚᱴᱟᱧ ᱞᱟᱹᱭ ᱠᱮᱫᱟ ᱡᱚᱛᱚ ᱜᱮ ᱵᱷᱟᱭᱨᱟᱞ ᱯᱷᱤᱵᱟᱨ ᱠᱟᱱᱟ᱾ ᱟᱨ ᱵᱟᱲᱟᱭᱟᱵᱚᱱ ᱵᱷᱟᱭᱨᱟᱞ ᱯᱷᱤᱵᱟᱨ ᱨᱮᱫᱚ ᱰᱟᱭᱨᱮᱠᱴ ᱠᱳᱱᱳ ᱴᱨᱤᱴᱢᱮᱱᱴ ᱫᱚ ᱥᱮᱨᱚᱠᱚᱢ ᱵᱟᱹᱱᱩᱜ ᱠᱟᱫᱟ᱾ ᱟᱪᱪᱷᱟ᱾ ᱡᱟ ᱠᱤᱪᱷᱩ ᱴᱨᱤᱴᱢᱮᱱᱴ ᱦᱩᱭᱩᱜᱼᱟ ᱡᱚᱛᱚ ᱜᱮ ᱥᱤᱢᱴᱚᱢ ᱥᱮ ᱚᱱᱟ ᱪᱤᱱᱦᱟᱹ ᱧᱮᱞ ᱠᱟᱛᱮᱫ᱾ ᱟᱫᱚ ᱴᱨᱤᱴᱢᱮᱱᱴ ᱨᱮ ᱡᱳᱨ ᱵᱟᱝ ᱮᱢ ᱠᱟᱛᱮ ᱟᱵᱚ ᱡᱩᱫᱤ ᱚᱱᱟ ᱨᱩᱣᱟᱹ ᱜᱮ ᱡᱟᱛᱮ ᱟᱞᱚ ᱦᱤᱡᱩᱜ, ᱚᱱᱟ ᱡᱩᱫᱤ ᱵᱚᱱ ᱪᱮᱥᱴᱟᱭᱟ, ᱛᱟᱦᱚᱞᱮ ᱠᱷᱟᱡ ᱠᱤᱱᱛᱩ ᱟᱵᱚᱨᱮᱱ ᱚᱠᱚᱭ ᱠᱚ ᱡᱤᱭᱟᱹᱞᱤ ᱠᱚ ᱚᱲᱟᱜ ᱨᱮ ᱢᱮᱱᱟᱜ ᱠᱚ ᱛᱟᱵᱚᱱᱟ, ᱩᱱᱠᱩ ᱟᱨᱦᱚᱸ ᱴᱷᱤᱠ ᱴᱷᱟᱠ ᱵᱚᱱ ᱫᱚᱦᱚ ᱫᱟᱲᱮᱭᱟᱠᱚᱣᱟ᱾ ᱯᱟᱹᱦᱤᱞ ᱨᱮᱧ ᱢᱮᱱᱟ ᱡᱮ ᱟᱵᱚ ᱡᱩᱫᱤ ᱴᱷᱤᱠ ᱥᱚᱢᱚᱭ ᱨᱮ ᱴᱤᱠᱟᱹ ᱵᱚᱱ ᱮᱢ ᱫᱟᱲᱮᱭᱟᱠᱚ, ᱴᱤᱠᱟᱹ ᱡᱩᱫᱤ ᱵᱚᱱ ᱮᱢ ᱫᱟᱲᱮᱭᱟᱠᱚ ᱠᱷᱟᱡ, ᱛᱟᱦᱚᱞᱮ ᱱᱚᱣᱟ ᱠᱚ ᱨᱳᱜᱽ ᱟᱡᱟᱨ ᱠᱷᱚᱡ ᱟᱵᱚ ᱫᱚ ᱱᱩᱠᱩ ᱫᱚ ᱨᱩᱠᱷᱤᱭᱟᱹ ᱜᱮᱵᱚᱱ ᱫᱚᱦᱚ ᱫᱟᱲᱮᱭᱟᱠᱚᱣᱟ᱾ ᱱᱚᱣᱟ ᱫᱚ ᱛᱟᱨ ᱢᱟᱱᱮ ᱢᱟᱲᱟᱝ ᱨᱮ ᱛᱚ ᱱᱚᱣᱟ ᱴᱤᱠᱟᱹ ᱫᱚ ᱮᱢᱚᱜ ᱞᱟᱹᱠᱛᱤ ᱠᱟᱱᱟ᱾ ᱦᱮᱸ, ᱢᱤᱫ ᱫᱷᱟᱣ ᱱᱚᱣᱟ ᱡᱩᱫᱤ ᱨᱩᱣᱟᱹ ᱡᱩᱫᱤ ᱟᱛᱳ ᱨᱮ ᱦᱮᱡ ᱮᱱᱟ ᱥᱮ ᱱᱤᱡᱮᱨᱟᱜ ᱚᱲᱟᱜ ᱨᱮ ᱚᱠᱚᱭ ᱜᱚᱲᱟ ᱨᱮ ᱚᱠᱚᱭ ᱜᱟᱹᱭ ᱰᱟᱝᱨᱟ ᱠᱚ ᱢᱮᱱᱟᱜ ᱠᱚᱣᱟ ᱥᱮ ᱥᱤᱢ ᱥᱩᱠᱨᱤ ᱠᱚ ᱢᱮᱱᱟᱜ ᱟᱠᱟᱫ ᱠᱚᱣᱟ, ᱩᱱᱠᱩ ᱡᱩᱫᱤ ᱢᱤᱫ ᱫᱷᱟᱣ ᱧᱟᱢ ᱠᱚᱣᱟ, ᱛᱟᱦᱚᱞᱮ ᱠᱤᱱᱛᱩ ᱴᱤᱠᱟᱹ ᱮᱢ ᱠᱟᱛᱮ ᱫᱚ ᱠᱳᱱᱳ ᱨᱚᱠᱚᱢ ᱠᱟᱹᱢᱤ ᱨᱮᱫᱚ ᱵᱟᱝ ᱞᱟᱜᱟᱜᱼᱟ᱾ ᱛᱚ ᱚᱱᱟ ᱤᱭᱟᱹᱛᱮ ᱱᱚᱣᱟ ᱨᱩᱣᱟᱹ ᱦᱩᱭᱩᱜ ᱞᱟᱦᱟ ᱠᱷᱚᱡ ᱜᱮ ᱴᱤᱠᱟᱹ ᱫᱚ ᱮᱢᱟ ᱠᱚ ᱦᱩᱭᱩᱜᱼᱟ᱾ ᱮᱢᱟ ᱠᱚ ᱦᱩᱭᱩᱜᱼᱟ᱾ ᱟᱪᱪᱷᱟ, ᱱᱤᱭᱟᱹ ᱨᱟᱵᱟᱝ ᱵᱚᱞᱚᱱ ᱢᱟᱲᱟᱝ ᱢᱟᱲᱟᱝ ᱨᱮᱜᱮ ᱱᱚᱣᱟ ᱴᱤᱠᱟᱹ ᱠᱚᱫᱚ ᱮᱢᱟ ᱠᱚ ᱦᱩᱭᱩᱜᱼᱟ᱾ ᱟᱪᱪᱷᱟ, ᱱᱚᱣᱟ ᱴᱤᱠᱟᱹ ᱠᱚᱫᱚ ᱚᱠᱟᱨᱮ ᱠᱚ ᱤᱫᱤ ᱠᱟᱛᱮ ᱠᱚ ᱧᱟᱢᱟ ᱥᱮ ᱠᱚ ᱮᱢᱟ ᱠᱚᱣᱟ? ᱱᱚᱣᱟ ᱫᱚ ᱯᱚᱥᱪᱤᱢ ᱵᱟᱝᱞᱟ ᱨᱮᱭᱟᱜ ᱡᱚᱛᱚ ᱵᱞᱚᱠ ᱨᱮᱜᱮ ᱚᱱᱠᱟ ᱟᱞᱮᱭᱟᱜ ᱚᱱᱟ ᱥᱴᱨᱟᱠᱪᱟᱨ ᱢᱮᱱᱟᱜ ᱟᱠᱟᱫᱟ, ᱡᱮ ᱢᱤᱫᱴᱮᱡ ᱠᱟᱛᱮ BLDO office ᱢᱮᱱᱟᱜ ᱟᱠᱟᱫᱟ, Block Livestock Development Officer office. ᱮᱵᱟᱨ ᱚᱱᱟ ᱪᱷᱟᱲᱟ ᱚᱱᱟ ᱨᱮᱜᱮ, ᱚᱱᱟ ᱟᱱᱰᱟᱨ ᱨᱮ ᱛᱟᱦᱮᱱ ᱠᱟᱱᱟ ᱵᱟᱨᱭᱟ ᱠᱟᱛᱮ ᱥᱮᱱᱴᱟᱨ, ᱢᱟᱱᱮ ᱦᱚᱥᱯᱤᱴᱟᱞ ᱞᱮᱠᱟ᱾ ᱢᱤᱫᱴᱮᱡ ᱠᱟᱱᱟ ᱵᱞᱚᱠ ᱮᱱᱤᱢᱮᱞ ᱦᱮᱞᱛᱷ ᱥᱮᱱᱴᱟᱨ, ᱚᱱᱟ ᱫᱚ ᱵᱞᱚᱠ ᱡᱟᱯᱟᱜ ᱨᱮᱜᱮ ᱛᱟᱦᱮᱱᱟ᱾ ᱟᱪᱪᱷᱟ᱾ ᱟᱨ ᱢᱤᱫᱴᱮᱡ ᱫᱚ ᱵᱞᱚᱠ ᱠᱷᱚᱡ ᱛᱷᱚᱲᱟ ᱥᱟᱺᱜᱤᱧ ᱢᱟᱪᱷᱟ ᱨᱮ Additional Block Animal Health Centre᱾ ᱛᱚ ᱱᱚᱣᱟ ᱡᱟᱭᱜᱟ ᱨᱮ ᱡᱩᱫᱤ ᱡᱳᱜᱟᱡᱳᱜᱽ ᱞᱮᱠᱷᱟᱡ, ᱛᱟᱦᱚᱞᱮ ᱠᱷᱟᱡ ᱫᱚ ᱱᱚᱣᱟ ᱵᱷᱮᱠᱥᱤᱱ ᱥᱮ ᱮᱴᱟᱜ ᱮᱴᱟᱜ ᱡᱟᱦᱟᱱᱟᱜ ᱡᱟ ᱠᱤᱪᱷᱩ ᱴᱨᱤᱴᱢᱮᱱᱴ ᱥᱚᱝᱠᱨᱟᱱᱛᱚ ᱡᱟᱦᱟᱱᱟᱜ ᱢᱮᱱᱟᱜ ᱟᱠᱟᱫᱟ, ᱚᱱᱟ ᱠᱚᱵᱚᱱ, ᱱᱚᱣᱟ ᱨᱮᱭᱟᱜ ᱥᱩᱡᱳᱜᱽ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱚᱱᱟ ᱪᱷᱟᱰᱟ ᱠᱟᱛᱮᱫ ᱯᱨᱚᱛᱛᱮᱠᱴᱟ ᱯᱚᱧᱪᱟᱭᱮᱛ ᱨᱮ ᱱᱤᱛᱚᱜ ᱯᱨᱟᱱᱤ ᱵᱚᱱᱫᱷᱩ ᱵᱟᱨ ᱦᱚᱲ ᱠᱟᱛᱮᱫ ᱱᱤᱭᱳᱜᱽ ᱦᱩᱭ ᱟᱠᱟᱱᱟ᱾ ᱟᱵᱚ ᱯᱚᱥᱪᱤᱢ ᱵᱟᱝᱞᱟ ᱨᱮ ᱛᱤᱱᱟᱹᱜ ᱵᱞᱚᱠ ᱢᱮᱱᱟᱜ, ᱡᱚᱛᱚ ᱵᱞᱚᱠ ᱨᱮᱜᱮ ᱵᱟᱨᱭᱟ ᱠᱟᱛᱮᱫ ᱯᱨᱟᱱᱤ ᱵᱚᱱᱫᱷᱩ ᱢᱮᱱᱟᱜ ᱠᱚᱣᱟ, ᱟᱨ ᱵᱟᱨᱭᱟ ᱠᱟᱛᱮᱫ ᱱᱩᱠᱩ ᱟᱭᱳ ᱦᱚᱲ ᱢᱩᱫᱽᱨᱮ ᱯᱨᱟᱱᱤ ᱢᱤᱛᱨᱟ ᱵᱚᱞᱮ ᱧᱩᱛᱩᱢ ᱠᱟᱛᱮᱫ ᱵᱟᱨ ᱦᱚᱲ ᱠᱤᱱ ᱠᱟᱹᱢᱤᱭᱮᱫᱟ᱾ ᱠᱟᱹᱢᱤᱭᱮᱫᱼᱟ ᱠᱚ᱾ ᱟᱫᱚ ᱩᱱᱠᱩ ᱠᱚᱫᱚ ᱪᱤᱠᱟᱹᱭ ᱫᱟᱠᱚ, ᱚᱲᱟᱜ ᱚᱲᱟᱜ ᱪᱟᱞᱟᱣ ᱠᱟᱛᱮᱫ ᱵᱷᱮᱠᱥᱤᱱ ᱮᱢ ᱨᱮᱭᱟᱜ ᱢᱟᱱᱮ ᱥᱩᱡᱳᱜᱽ ᱥᱩᱵᱤᱫᱷᱟ ᱠᱚ ᱮᱢᱟᱣᱟᱵᱚᱱ ᱠᱟᱱᱟ᱾ ᱟᱪᱪᱷᱟ᱾ ᱟᱫᱚ ᱡᱩᱫᱤ ᱟᱵᱚ ᱠᱚ ᱢᱩᱫᱽᱨᱮ ᱚᱠᱚᱭ ᱦᱚᱸ ᱵᱟᱵᱚᱱ ᱵᱟᱲᱟᱭ ᱟᱠᱟᱫ ᱠᱚᱣᱟ ᱚᱠᱚᱭ ᱠᱟᱱᱟ ᱠᱚ ᱯᱨᱟᱱᱤ ᱵᱚᱱᱫᱷᱩ ᱥᱮ ᱯᱨᱟᱱᱤ ᱢᱤᱛᱨᱟ, ᱛᱟᱦᱚᱞᱮ ᱟᱵᱚ ᱡᱩᱫᱤ ᱚᱱᱟ ᱵᱞᱚᱠ ᱨᱮ ᱪᱟᱞᱟᱣ ᱠᱟᱛᱮ ᱠᱷᱳᱡᱽ ᱵᱚᱱ ᱦᱟᱛᱟᱣ ᱫᱟᱲᱮᱭᱟᱜᱼᱟ ᱥᱮ ᱯᱚᱧᱪᱟᱭᱮᱛ ᱚᱯᱷᱤᱥ ᱨᱮ, ᱛᱟᱦᱚᱞᱮ ᱠᱷᱟᱡ ᱫᱚ ᱚᱱᱟ ᱠᱚ ᱧᱩᱛᱩᱢ ᱠᱚᱵᱚᱱ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ, ᱱᱚᱣᱟ ᱠᱚ ᱴᱮᱠᱟᱣ ᱫᱟᱨᱟᱢ ᱨᱮᱱᱟᱜ ᱱᱚᱣᱟ ᱨᱳᱜᱽ ᱟᱡᱟᱨ ᱠᱚ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱧᱟᱢᱚᱜᱼᱟ᱾ ᱟᱨ ᱵᱷᱮᱠᱥᱤᱱ ᱫᱚ ᱚᱠᱟ ᱠᱚ ᱡᱮᱢᱚᱱ ᱦᱩᱭᱩᱜ ᱠᱟᱱᱟ, ᱥᱤᱢ ᱟᱨ ᱜᱮᱰᱮᱭᱟᱜ ᱚᱠᱟ ᱵᱷᱮᱠᱥᱤᱱ, ᱚᱱᱟ ᱫᱚ ᱱᱚᱨᱢᱟᱞᱤ, ᱢᱟᱱᱮ ᱥᱟᱫᱷᱟᱨᱚᱱᱚᱛᱚ ᱱᱩᱠᱩ ᱯᱨᱟᱱᱤ ᱢᱤᱛᱨᱟ, ᱱᱩᱠᱩ ᱴᱷᱮᱱ ᱠᱷᱚᱡ ᱜᱮᱵᱚᱱ ᱧᱟᱢ ᱫᱟᱲᱮᱭᱟᱜᱼᱟ᱾ ᱟᱨ ᱡᱩᱫᱤ ᱥᱚᱢᱵᱷᱚᱵᱚᱜ ᱠᱷᱟᱡ ᱵᱞᱚᱠ ᱚᱯᱷᱤᱥ ᱨᱮ ᱤᱫᱤ ᱞᱮᱠᱚ ᱠᱷᱟᱡ, ᱵᱞᱚᱠ ᱮᱱᱤᱢᱮᱞ ᱦᱮᱞᱛᱷ ᱥᱮᱱᱴᱟᱨ ᱠᱚᱨᱮ ᱡᱩᱫᱤ ᱤᱫᱤ ᱞᱮᱠᱚ ᱠᱷᱟᱡ, ᱛᱟᱦᱚᱞᱮ ᱜᱮᱵᱚᱱ ᱦᱟᱛᱟᱣ ᱫᱟᱲᱮᱭᱟᱜᱼᱟ᱾ ᱱᱤᱛ ᱦᱟᱹᱵᱤᱡ ᱛᱮ ᱱᱩᱠᱩ ᱨᱟᱱᱤ ᱠᱷᱮᱛ ᱞᱟᱹᱜᱤᱫ ᱫᱚ ᱵᱟᱨ ᱨᱚᱠᱚᱢ ᱵᱷᱮᱠᱥᱤᱱ ᱟᱞᱮ ᱞᱮ ᱮᱢᱟᱣᱟᱠᱚ ᱠᱟᱱᱟ᱾ ᱢᱤᱫᱴᱮᱱ ᱫᱚ ᱦᱩᱭᱩᱜ ᱠᱟᱱᱟ ᱵᱟᱨ ᱨᱚᱠᱚᱢ, ᱢᱟᱱᱮ ᱵᱟᱨᱭᱟ ᱥᱴᱨᱮᱱ ᱢᱮᱱᱟᱜ ᱟᱠᱟᱫᱟ, ᱢᱤᱫᱴᱮᱱ F1 strain ᱟᱨ ᱢᱤᱫᱴᱮᱱ ᱠᱟᱱᱟ R2B strain. ᱵᱟᱱᱟᱨ ᱜᱮ ᱯᱟᱣᱰᱟᱨ ᱯᱷᱚᱨᱢ ᱛᱮ ᱧᱟᱢᱚᱜᱼᱟ᱾ ᱟᱪᱪᱷᱟ᱾ ᱟᱫᱚ ᱚᱱᱟ ᱫᱚ 100 ml ᱫᱟᱜ ᱨᱮ ᱜᱩᱞᱟᱹᱣ ᱦᱩᱭᱩᱜᱼᱟ, ᱜᱩᱞᱟᱹᱣ ᱠᱟᱛᱮᱫ ᱱᱩᱠᱩ ᱥᱤᱢ ᱠᱚ ᱵᱷᱮᱠᱥᱤᱱ ᱮᱢᱟ ᱠᱚ ᱦᱩᱭᱩᱜᱼᱟ᱾ ᱟᱫᱚ ᱯᱟᱹᱦᱤᱞᱟᱜ ᱚᱠᱟᱴᱟᱜ ᱢᱤᱫᱴᱮᱡ ᱠᱟᱱᱟ, ᱚᱱᱟ ᱫᱚ ᱦᱩᱭᱩᱜ ᱠᱟᱱᱟ ᱤᱭᱟᱹ ᱛᱟᱭᱚᱢ, ᱡᱚᱱᱢᱚ ᱛᱟᱭᱚᱢ ᱜᱮ 4 ᱛᱷᱮᱠᱮ 5 ᱫᱤᱱᱮᱨ ᱢᱟᱛᱷᱟᱭ F1 ᱚᱱᱟ ᱵᱷᱮᱠᱥᱤᱱ ᱮᱢᱟ ᱠᱚ ᱦᱩᱭᱩᱜ ᱠᱟᱱᱟ᱾ ᱟᱪᱪᱷᱟ᱾ ᱴᱷᱤᱠ ᱜᱮᱭᱟ? ᱤᱱᱟᱹ ᱛᱟᱭᱚᱢ ᱟᱨ ᱢᱤᱫ ᱫᱷᱟᱣ ᱨᱤᱯᱤᱴ ᱦᱩᱭᱩᱜᱼᱟ 5 ᱛᱷᱮᱠᱮ 6 ᱥᱚᱯᱛᱟ ᱛᱟᱭᱚᱢ᱾ ᱟᱪᱪᱷᱟ᱾ ᱱᱚᱣᱟ ᱫᱚ ᱦᱩᱭᱩᱜ ᱠᱟᱱᱟ F1 ᱚᱠᱟ ᱵᱷᱮᱠᱥᱤᱱ ᱤᱧ ᱞᱟᱹᱭᱫᱟ᱾ ᱤᱱᱟᱹ ᱛᱟᱭᱚᱢ ᱢᱮᱱᱟᱜ ᱠᱟᱱᱟ R2B vaccine, ᱢᱟᱱᱮ ᱦᱩᱭᱩᱜ ᱠᱟᱱᱟ ᱛᱷᱚᱲᱟ ᱩᱱᱠᱩ ᱞᱟᱹᱴᱩ ᱢᱟᱪᱷᱟ ᱞᱮᱱᱠᱷᱟᱡ ᱩᱱ ᱡᱚᱠᱷᱮᱡ ᱚᱱᱟᱴᱟᱜ ᱵᱷᱮᱠᱥᱤᱱ ᱫᱚ᱾ F1 vaccine ᱚᱠᱟᱧ ᱞᱟᱹᱭ ᱠᱮᱫᱟ, ᱚᱱᱟ ᱫᱚ ᱦᱩᱭᱩᱜ ᱠᱟᱱᱟ ᱢᱩ ᱨᱮ ᱰᱨᱚᱯ ᱟᱠᱚ ᱦᱩᱭᱩᱜᱼᱟ ᱢᱤᱫ ᱯᱷᱚᱴᱟ ᱠᱟᱛᱮ᱾ ᱢᱤᱫ ᱯᱷᱚᱴᱟ ᱠᱟᱛᱮ, ᱟᱪᱪᱷᱟ᱾ ᱟᱨ R2B vaccine ᱫᱚ ᱦᱩᱭᱩᱜ ᱠᱟᱱᱟ ᱪᱟᱢᱲᱟ ᱞᱟᱛᱟᱨ ᱨᱮ ᱤᱧᱡᱮᱠᱥᱚᱱ ᱠᱚ ᱦᱩᱭᱩᱜᱼᱟ᱾ ᱟᱪᱪᱷᱟ᱾ ᱟᱫᱚ ᱚᱱᱟ ᱫᱚ ᱦᱩᱭᱩᱜ ᱠᱟᱱᱟ 8 ᱛᱷᱮᱠᱮ 10 ᱥᱚᱯᱛᱟ ᱡᱩᱫᱤ ᱦᱩᱭ ᱞᱮᱱᱠᱷᱟᱱ, ᱢᱟᱱᱮ 2 ᱛᱷᱮᱠᱮ 2.5 ᱢᱟᱥ ᱞᱮᱠᱟ, ᱩᱱ ᱥᱚᱢᱚᱭ ᱢᱤᱫ ᱫᱷᱟᱣ ᱮᱢᱟ ᱠᱚ ᱦᱩᱭᱩᱜᱼᱟ᱾ ᱤᱱᱟᱹ ᱛᱟᱭᱚᱢ ᱠᱟᱱᱟ 40 ᱥᱚᱯᱛᱟ ᱨᱮ ᱟᱨ ᱢᱤᱫ ᱫᱷᱟᱣ ᱮᱢᱟ ᱠᱚ ᱦᱩᱭᱩᱜᱼᱟ᱾ ᱱᱚᱝᱠᱟ ᱠᱟᱛᱮ ᱡᱩᱫᱤ ᱮᱢ ᱫᱟᱲᱮᱭᱟᱠᱚ ᱠᱷᱟᱡ, ᱛᱟᱦᱚᱞᱮ ᱟᱵᱚᱨᱮᱱ ᱚᱠᱚᱭ ᱠᱚ ᱥᱤᱢ ᱠᱚ ᱢᱮᱱᱟᱜ ᱠᱚ ᱛᱟᱵᱚᱱ, ᱥᱤᱢ ᱠᱚᱵᱚᱱ ᱴᱷᱤᱠ ᱴᱷᱟᱠ ᱵᱚᱱ ᱫᱚᱦᱚ ᱫᱟᱲᱮᱭᱟᱠᱚᱣᱟ᱾ ᱫᱚᱦᱚ ᱫᱟᱲᱮᱭᱟᱠᱚᱣᱟ, ᱟᱪᱪᱷᱟ᱾ ᱟᱪᱪᱷᱟ, ᱰᱟᱝᱨᱤ ᱠᱚᱣᱟᱜ ᱚᱱᱠᱟ ᱵᱷᱮᱠᱥᱤᱱ? ᱰᱟᱝᱨᱤ ᱠᱚᱣᱟᱜ ᱚᱠᱟ FMD vaccine ᱢᱮᱱᱟᱜ ᱟᱠᱟᱫᱟ, ᱚᱱᱟ ᱫᱚ 3 ᱢᱟᱥ ᱵᱚᱭᱚᱥ ᱦᱩᱭ ᱞᱮᱱ ᱠᱷᱟᱡ ᱜᱮ ᱯᱟᱹᱦᱤᱞ ᱰᱳᱡᱽ ᱮᱢ ᱨᱮᱭᱟᱜ ᱮᱢ ᱦᱩᱭᱩᱜᱼᱟ᱾ ᱟᱪᱪᱷᱟ᱾ ᱤᱱᱟᱹ ᱛᱟᱭᱚᱢ ᱞᱟᱦᱟ ᱛᱮᱫᱚ ᱟᱞᱮ ᱚᱠᱟ ᱞᱮ ᱢᱮᱱᱮᱫ ᱠᱟᱱ ᱛᱟᱦᱮᱸᱫ, ᱵᱚᱪᱷᱚᱨ ᱨᱮ ᱵᱟᱨ ᱫᱷᱟᱣ ᱮᱢ ᱞᱮᱠᱷᱟᱡ ᱜᱮ ᱡᱚᱛᱷᱮᱥᱴᱚ ᱛᱟᱦᱮᱸ ᱠᱟᱱᱟ᱾ ᱠᱤᱱᱛᱩ ᱱᱤᱛᱚᱜ ᱧᱮᱞᱚᱜ ᱠᱟᱱᱟ, ᱵᱟᱨ ᱫᱷᱟᱣ ᱛᱮᱦᱚᱸ ᱥᱟᱯᱷᱤᱥᱤᱭᱮᱱᱴ ᱵᱟᱝ ᱦᱩᱭᱩᱜ ᱠᱟᱱᱟ᱾ ᱟᱪᱪᱷᱟ᱾ ᱚᱱᱟ ᱠᱷᱟᱹᱛᱤᱨ ᱛᱮ ᱵᱚᱪᱷᱚᱨ ᱨᱮ ᱯᱮ ᱫᱷᱟᱣ ᱯᱮ ᱫᱷᱟᱣ ᱮᱢᱚᱜ ᱞᱟᱹᱠᱛᱤ ᱠᱟᱱᱟ᱾ ᱟᱪᱪᱷᱟ᱾ ᱟᱨ ᱱᱚᱣᱟ ᱫᱚ ᱵᱤᱥᱮᱥ ᱠᱚᱨᱮ ᱱᱮᱛᱟᱨ ᱫᱚ FMD ᱫᱚ ᱮᱢᱚᱱ ᱦᱩᱭ ᱠᱟᱱᱟ, ᱢᱟᱱᱮ ᱠᱳᱱᱳ ᱯᱟᱨᱴᱤᱠᱩᱞᱟᱨ ᱢᱤᱫᱴᱮᱡ ᱥᱤᱡᱤᱱ ᱨᱮᱫᱚ ᱵᱟᱝ ᱦᱩᱭᱩᱜ ᱠᱟᱱᱟ᱾ ᱟᱪᱪᱷᱟ᱾ ᱱᱤᱛᱚᱜ ᱦᱩᱭᱩᱜ ᱠᱟᱱᱟ ᱥᱟᱨᱟ ᱵᱚᱪᱷᱚᱨ ᱜᱮ ᱦᱩᱭ ᱪᱟᱞᱟᱜ ᱠᱟᱱᱟ᱾ ᱥᱟᱨᱟ ᱵᱚᱪᱷᱚᱨ ᱜᱮ ᱦᱩᱭ ᱪᱟᱞᱟᱜ ᱠᱟᱱᱟ᱾ ᱞᱟᱦᱟ ᱛᱮᱫᱚ ᱡᱮᱢᱚᱱ ᱱᱚᱣᱟ ᱫᱚ ᱱᱚᱣᱟ ᱨᱟᱵᱟᱝ ᱫᱤᱱ ᱨᱟᱵᱟᱝ ᱫᱤᱱ ᱨᱮ ᱦᱩᱭᱩᱜ ᱛᱟᱦᱮᱸᱫ, ᱱᱤᱛᱚᱜ ᱫᱚ ᱧᱮᱞᱚᱜ ᱠᱟᱱᱟ ᱮᱠᱫᱚᱢ ᱥᱟᱨᱟ ᱵᱚᱪᱷᱚᱨ ᱜᱮ ᱦᱩᱭᱩᱜ ᱠᱟᱱᱟ᱾ ᱦᱮᱸ᱾ ᱛᱟᱦᱞᱮ ᱚᱱᱟ ᱫᱚ ᱢᱟᱲᱟᱝ ᱠᱷᱚᱱ ᱜᱮ ᱱᱚᱣᱟ ᱫᱚ ᱮᱢᱚᱜ ᱞᱟᱹᱠᱛᱤ ᱠᱟᱱᱟ᱾ ᱟᱨ ᱢᱮᱨᱚᱢᱟᱜ ᱫᱚ ᱠᱟᱱᱟ PPR vaccine. ᱚᱱᱟ ᱦᱚᱸ ᱚᱱᱟ 1 ml ᱠᱟᱛᱮ ᱮᱢ ᱦᱩᱭᱩᱜᱼᱟ᱾ ᱟᱫᱚ ᱚᱱᱟ ᱦᱚᱸ ᱱᱮᱛᱟᱨ ᱫᱚ ᱵᱚᱪᱷᱚᱨ ᱨᱮ ᱵᱟᱨ ᱫᱷᱟᱣ ᱮᱢ ᱞᱮᱠᱷᱟᱡ ᱡᱚᱛᱚ ᱠᱷᱚᱡ ᱵᱷᱟᱜᱮᱭᱟ᱾ ᱵᱷᱟᱜᱮᱭᱟ, ᱟᱪᱪᱷᱟ᱾ ᱮᱠᱫᱚᱢ ᱢᱮᱨᱚᱢ ᱵᱷᱤᱰᱤ ᱠᱚᱣᱟᱜ ᱵᱷᱤᱰᱤ ᱠᱚᱣᱟᱜ ᱚᱠᱟ ᱵᱷᱮᱠᱥᱤᱱ ᱠᱚᱧ ᱞᱟᱹᱭ ᱠᱮᱫᱟ, ᱦᱮᱸ, ᱱᱚᱣᱟ ᱠᱚ ᱚᱱᱠᱟ ᱠᱟᱛᱮ ᱮᱢ ᱦᱩᱭᱩᱜᱼᱟ᱾ ᱥᱩᱠᱨᱤ ᱠᱚᱣᱟᱜ ᱵᱷᱮᱠᱥᱤᱱ ᱫᱚ ᱚᱱᱠᱟ? ᱥᱩᱠᱨᱤ ᱠᱚᱣᱟᱜ ᱫᱚ ᱢᱤᱫ ᱫᱷᱟᱣ ᱠᱟᱛᱮ ᱜᱮ ᱮᱢ ᱞᱮᱠᱷᱟᱡ ᱜᱮ, 3 ᱢᱟᱥ ᱨᱮ ᱯᱟᱹᱦᱤᱞ ᱮᱢ ᱞᱮᱠᱷᱟᱡ, ᱛᱟᱨᱯᱚᱨᱮ ᱚᱱᱟ ᱫᱚ ᱵᱚᱪᱷᱚᱨ ᱨᱮ ᱢᱤᱫ ᱫᱷᱟᱣ ᱠᱟᱛᱮ ᱮᱢ ᱞᱮᱠᱷᱟᱡ ᱜᱮ ᱦᱩᱭᱩᱜᱼᱟ᱾ ᱟᱪᱪᱷᱟ᱾ ᱥᱣᱟᱭᱤᱱ ᱯᱷᱤᱵᱟᱨ ᱵᱷᱮᱠᱥᱤᱱ ᱚᱠᱟᱴᱟᱜ ᱧᱟᱢᱚᱜ ᱠᱟᱱᱟ᱾ ᱟᱨ ᱱᱚᱣᱟ ᱠᱚᱫᱚ ᱱᱤᱛᱚᱜ ᱮᱭ ᱟᱵᱚ ᱱᱚᱣᱟ ᱯᱚᱥᱪᱤᱢ ᱵᱚᱝᱜᱚ ᱨᱮᱫᱚ ᱮᱠᱫᱚᱢ ᱮᱵᱷᱮᱞᱮᱵᱮᱞ ᱜᱮᱭᱟ, ᱡᱮ ᱠᱳᱱᱳ ᱥᱚᱢᱚᱭ ᱧᱟᱢᱚᱜᱼᱟ᱾ ᱮᱵᱟᱨ ᱟᱵᱚᱣᱟᱜ ᱤᱪᱪᱷᱟ ᱛᱟᱦᱮᱱ ᱠᱷᱟᱡ ᱟᱵᱚ ᱠᱤᱱᱛᱩ ᱱᱚᱣᱟ ᱥᱩᱡᱳᱜᱽ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱟᱨ ᱱᱤᱛᱚᱜ ᱥᱚᱨᱠᱟᱨ ᱠᱷᱚᱡ ᱱᱚᱣᱟ ᱦᱚᱸᱭ ᱢᱮᱱ ᱟᱠᱟᱫᱟ ᱡᱮ ᱡᱟᱦᱟᱸᱭ ᱡᱩᱫᱤ ᱠᱚ ᱢᱮᱱᱟ ᱡᱮ ᱤᱧᱟᱹᱜ ᱚᱲᱟᱜ ᱨᱮ ᱵᱷᱮᱠᱥᱤᱱ ᱥᱮ ᱤᱧᱟᱹᱜ ᱟᱛᱳ ᱨᱮ ᱵᱷᱮᱠᱥᱤᱱ ᱦᱩᱭᱩᱜᱼᱟ, ᱚᱱᱟ ᱞᱟᱹᱜᱤᱫ ᱡᱩᱫᱤ ᱵᱞᱚᱠ ᱞᱮ ᱪᱟᱞᱟᱣ ᱞᱮᱱᱠᱷᱟᱡ ᱟᱞᱮ ᱢᱟᱱᱮ ᱥᱚᱢᱚᱭ ᱞᱮ ᱧᱟᱢ ᱞᱮᱠᱷᱟᱡ, ᱢᱟᱱᱮ ᱛᱤᱱᱟᱹᱜ ᱛᱟᱲᱟᱛᱟᱲᱤ ᱞᱮ ᱫᱟᱲᱮᱭᱟᱜᱼᱟ ᱩᱱᱟᱹᱜ ᱛᱟᱲᱟᱛᱟᱲᱤ ᱜᱮ ᱱᱤᱛᱚᱜ ᱠᱤᱱᱛᱩ ᱵᱷᱮᱠᱥᱤᱱ ᱞᱟᱹᱜᱤᱫ ᱞᱮ ᱪᱟᱞᱟᱜ ᱠᱟᱱᱟ᱾ ᱟᱪᱪᱷᱟ, ᱢᱟᱱᱮ ᱡᱟᱦᱟᱸᱭ ᱠᱚ ᱟᱹᱥᱩᱞ ᱟᱠᱟᱫ ᱠᱚ ᱡᱤᱭᱟᱹᱞᱤ ᱠᱚ, ᱩᱱᱠᱩ ᱵᱞᱚᱠ ᱨᱮ, ᱯᱚᱧᱪᱟᱭᱮᱛ ᱨᱮ ᱱᱚᱣᱟ ᱠᱚ ᱡᱳᱜᱟᱡᱳᱜᱽ ᱠᱟᱛᱮ ᱱᱚᱣᱟ ᱵᱷᱮᱠᱥᱤᱱ ᱠᱚ ᱦᱟᱛᱟᱣ ᱦᱚᱪᱚ ᱫᱟᱲᱮᱭᱟᱠᱚᱣᱟ᱾ ᱟᱨ ᱵᱟᱝᱠᱷᱟᱱ ᱫᱚ ᱟᱛᱳ ᱠᱮ ᱟᱛᱳ ᱠᱚ ᱦᱤᱡᱩᱜ ᱠᱟᱱᱟ ᱠᱚ ᱱᱚᱣᱟ ᱩᱱᱠᱩ ᱵᱷᱮᱠᱥᱤᱱ ᱦᱚᱪᱚ ᱞᱟᱹᱜᱤᱫ ᱛᱮ᱾ ᱱᱚᱰᱮ ᱧᱮᱞᱚᱜ ᱠᱟᱱᱟ ᱟᱨ ᱢᱤᱫᱴᱮᱡ ᱡᱮ ᱟᱵᱚ ᱟᱛᱳ ᱠᱚᱨᱮ ᱱᱚᱜᱼᱚ ᱱᱟ ᱴᱷᱤᱠ ᱴᱷᱟᱠ ᱥᱚᱢᱚᱭ ᱨᱮ ᱵᱟᱵᱚᱱ ᱵᱷᱮᱠᱥᱤᱱ ᱠᱚ ᱞᱟᱹᱜᱤᱫ ᱠᱷᱟᱹᱛᱤᱨ ᱛᱮ ᱪᱤᱠᱟᱹᱜ ᱠᱟᱱᱟ, ᱮᱢᱚᱱ ᱟᱭᱢᱟ ᱟᱛᱳ ᱨᱮᱱ ᱦᱚᱲ ᱠᱚᱦᱚᱸ ᱚᱱᱠᱟ ᱦᱮᱡ ᱠᱟᱛᱮ ᱠᱚ ᱞᱟᱹᱭᱟ ᱡᱮ ᱢᱤᱫᱴᱮᱡ ᱱᱤᱭᱟᱹ ᱦᱚᱴᱟᱛ ᱠᱚᱨᱮ ᱨᱩᱣᱟᱹ ᱦᱮᱡ ᱮᱱᱟ, ᱡᱚᱛᱚ ᱤᱧ ᱨᱮᱱ ᱡᱟ ᱥᱤᱢ ᱠᱚ ᱛᱟᱦᱮᱸ ᱠᱟᱱᱟ ᱡᱚᱛᱚ ᱠᱚ ᱜᱚᱡ ᱪᱟᱵᱟᱭᱮᱱᱟ᱾ ᱥᱮ ᱥᱩᱠᱨᱤ ᱦᱚᱸ, ᱟᱵᱚ ᱫᱚ ᱥᱩᱠᱨᱤ ᱠᱚᱦᱚᱸ ᱵᱚᱱ ᱟᱹᱥᱩᱞ ᱠᱚᱣᱟ᱾ ᱛᱚ ᱥᱩᱠᱨᱤ ᱚᱠᱚᱭ ᱠᱚ ᱟᱹᱥᱩᱞ ᱠᱚ, ᱩᱱᱠᱩ ᱦᱚᱸ ᱚᱱᱠᱟ ᱜᱮᱠᱚ ᱞᱟᱹᱭᱟ ᱡᱮ ᱢᱤᱫᱴᱮᱡ ᱟᱛᱳ ᱨᱮ ᱢᱤᱫ ᱦᱚᱲ ᱨᱮᱱ ᱜᱚᱡᱚᱜ ᱮᱦᱚᱵ ᱮᱱᱟ, ᱚᱱᱠᱟ ᱜᱮ ᱛᱟᱭᱚᱢ ᱛᱮ ᱡᱚᱛᱚ ᱦᱚᱲ ᱠᱚ ᱜᱚᱡ ᱪᱟᱵᱟᱜ ᱠᱟᱱᱟ᱾ ᱟᱫᱚ ᱟᱵᱚ ᱡᱩᱫᱤ ᱱᱚᱜᱼᱚᱭ ᱡᱮ ᱢᱤᱫᱴᱮᱡ ᱞᱚᱥ ᱟᱵᱚᱣᱟᱜ, ᱚᱠᱚᱭ ᱵᱚᱱ ᱟᱹᱥᱩᱞᱮᱫ ᱠᱚ ᱥᱤᱢ ᱥᱮ ᱥᱩᱠᱨᱤ ᱠᱚ ᱵᱤᱥᱮᱥ ᱠᱟᱭᱛᱮ, ᱛᱟᱦᱞᱮ ᱱᱚᱣᱟ ᱡᱩᱫᱤ ᱟᱵᱚ ᱦᱮᱸᱜᱼᱮ ᱱᱤᱭᱟᱹ ᱥᱟᱫᱷᱟᱨᱚᱱ ᱡᱤᱱᱤᱥ ᱡᱩᱫᱤ ᱵᱷᱮᱠᱥᱤᱱ ᱡᱩᱫᱤ ᱵᱚᱱ ᱠᱚᱨᱟᱣᱟ, ᱛᱟᱦᱞᱮ ᱠᱤᱱᱛᱩ ᱟᱵᱚᱣᱟᱜ ᱢᱟᱱᱮ ᱱᱚᱜᱼᱚᱭ ᱡᱮ ᱚᱠᱟ ᱠᱷᱚᱛᱤ, ᱞᱚᱥ ᱦᱩᱭᱩᱜ ᱠᱟᱱ ᱫᱚ, ᱚᱱᱟ ᱫᱚ ᱜᱩᱡᱩᱜ ᱠᱷᱚᱱ ᱠᱚ ᱴᱮᱠᱟᱣ ᱫᱟᱨᱟᱢᱚᱜ ᱥᱮ ᱠᱚ ᱵᱟᱧᱪᱟᱣ ᱠᱚ ᱛᱟᱦᱮᱱᱟ᱾ ᱚᱱᱟ ᱫᱚ ᱯᱳᱭᱞᱳ ᱮᱛᱚᱦᱚᱵ ᱠᱟᱱᱟ ᱡᱟᱦᱟᱸ ᱨᱮ, ᱚᱱᱟ ᱢᱟᱲᱟᱝ ᱨᱮᱜᱮ ᱩᱱᱠᱩ ᱟᱨ ᱠᱚᱫᱚ ᱠᱚ ᱵᱷᱮᱠᱥᱤᱱ ᱮᱢᱚᱜ ᱞᱟᱹᱠᱛᱤ ᱠᱟᱱᱟ᱾ ᱛᱚᱵᱮ ᱟᱨ ᱢᱤᱫᱴᱮᱡ ᱫᱤᱥᱟᱹ ᱫᱚᱦᱚ ᱠᱟᱱᱟ, ᱵᱷᱮᱠᱥᱤᱱ ᱮᱢ ᱞᱟᱦᱟ ᱢᱤᱫ ᱫᱷᱟᱣ ᱠᱟᱛᱮ ᱠᱨᱤᱢᱤ ᱨᱟᱱ ᱟᱹᱰᱤ ᱮᱢ ᱡᱟᱹᱨᱩᱲ ᱠᱟᱱᱟ᱾ ᱟᱪᱪᱷᱟ᱾ ᱠᱟᱨᱚᱱ ᱦᱩᱭᱩᱜ ᱠᱟᱱᱟ, ᱞᱟᱡ ᱨᱮ ᱡᱚᱠᱷᱚᱱ ᱠᱨᱤᱢᱤ ᱰᱷᱮᱨ ᱠᱚ ᱛᱟᱦᱮᱱᱟ, ᱩᱱ ᱥᱚᱢᱚᱭ ᱠᱤᱱᱛᱩ ᱱᱚᱣᱟ ᱵᱷᱮᱠᱥᱤᱱ ᱨᱮᱭᱟᱜ ᱢᱟᱱᱮ ᱚᱠᱟ ᱠᱟᱹᱢᱤ, ᱚᱱᱟ ᱴᱷᱤᱠ ᱴᱷᱟᱠ ᱞᱮᱠᱟ ᱵᱟᱝ ᱦᱩᱭᱩᱜᱼᱟ᱾ ᱵᱟᱝ, ᱵᱟᱭ ᱠᱟᱹᱢᱤᱭᱟ᱾ ᱟᱪᱪᱷᱟ, ᱟᱪᱪᱷᱟ᱾ ᱛᱚ ᱚᱱᱟ ᱠᱷᱟᱹᱛᱤᱨ ᱛᱮ ᱞᱟᱦᱟᱨᱮ ᱢᱤᱫ ᱫᱷᱟᱣ ᱛᱮ ᱠᱨᱤᱢᱤ ᱨᱮᱭᱟᱜ ᱰᱳᱡᱽ ᱮᱢ ᱞᱮᱠᱷᱟᱡ, ᱟᱨ ᱚᱱᱟ ᱥᱟᱶ ᱥᱟᱶᱛᱮ ᱠᱤᱪᱷᱩ ᱵᱷᱤᱴᱟᱢᱤᱱ ᱨᱟᱱ ᱠᱤᱪᱷᱩ ᱮᱢ ᱡᱟᱹᱨᱩᱲ ᱠᱟᱱᱟ᱾ ᱡᱟᱹᱨᱩᱲ ᱠᱟᱱᱟ᱾ ᱦᱮᱸ᱾ ᱤᱱᱟᱹ ᱛᱟᱭᱚᱢ ᱢᱤᱫ ᱦᱟᱯᱛᱟ ᱜᱟᱱ ᱛᱟᱭᱚᱢ ᱡᱩᱫᱤ ᱱᱚᱣᱟ ᱠᱨᱤᱢᱤ ᱨᱟᱱ ᱮᱢ ᱵᱟᱲᱟ ᱠᱟᱛᱮ ᱢᱤᱫ ᱥᱚᱯᱛᱟ ᱛᱟᱭᱚᱢ ᱡᱩᱫᱤ ᱟᱵᱚ ᱵᱷᱮᱠᱥᱤᱱ ᱫᱟᱲᱮᱭᱟᱠᱚᱣᱟ, ᱛᱟᱦᱚᱞᱮ ᱠᱤᱱᱛᱩ ᱩᱱᱠᱩᱣᱟᱜ ᱚᱠᱟ ᱠᱚ ᱨᱳᱜᱽ ᱟᱡᱟᱨ ᱢᱮᱱᱟᱜ ᱛᱟᱠᱚ, ᱚᱱᱟ ᱠᱷᱚᱡ ᱟᱵᱚ ᱢᱚᱴᱟᱢᱩᱴᱤ 60 ᱛᱷᱮᱠᱮ 70 ᱵᱷᱟᱜᱽ ᱵᱚᱱ ᱵᱟᱧᱪᱟᱣ ᱵᱚᱱ ᱫᱚᱦᱚ ᱫᱟᱲᱮᱭᱟᱠᱚᱣᱟ᱾ ᱨᱟᱵᱟᱝ ᱫᱤᱱ ᱨᱮ ᱟᱹᱥᱩᱞ ᱡᱤᱭᱟᱹᱞᱤ ᱠᱚ ᱡᱚᱛᱚᱱ ᱡᱚᱜᱟᱣ ᱵᱟᱵᱚᱫ ᱛᱮ ᱟᱹᱰᱤ ᱟᱭᱢᱟ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱛᱮᱦᱮᱧ ᱫᱚ ᱱᱤᱱᱟᱹᱜ ᱜᱮ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ, ᱚᱱᱟ ᱥᱟᱶᱛᱮ ᱢᱟ ᱡᱚᱦᱟᱨ᱾ ᱡᱚᱦᱟᱨ᱾ ᱨᱟᱵᱟᱝ ᱫᱤᱱ ᱨᱮ ᱟᱹᱥᱩᱞ ᱡᱤᱭᱟᱹᱞᱤ ᱠᱚᱣᱟᱜ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱥᱴᱤᱯᱷᱮᱱ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱦᱟᱢᱟᱹᱭ ᱠᱳᱥᱚᱞᱞᱟ ᱦᱟᱸᱥᱫᱟ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱥᱚᱱᱟᱛᱚᱱ ᱢᱟᱱᱰᱤᱭᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱵᱟᱵᱚᱫ ᱛᱮ ᱛᱷᱩᱛᱤ, ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱨᱚᱢ᱾ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾